ᱢᱮᱱᱠᱷᱟᱱ ᱢᱟᱢᱞᱟ ᱫᱚ ᱱᱚᱣᱟ ᱠᱟᱱᱟ, ᱟᱞᱟᱜᱽ ᱥᱟᱱᱛᱟᱞᱤ ᱵᱳᱨᱰ ᱦᱩᱭᱩᱜ ᱫᱚᱨᱠᱟᱨ ᱠᱟᱱᱟ᱾ ᱥᱟᱱᱛᱟᱞᱤ ᱥᱤᱠᱠᱷᱟ ᱠᱟᱛᱮ ᱡᱚᱵ ᱛᱚᱠ ᱥᱚᱨᱠᱟᱨ 1 ᱴᱟᱠᱟ ᱦᱚᱸ ᱵᱤᱫᱷᱟᱱ ᱥᱚᱵᱷᱟ ᱨᱮ ᱵᱟᱭ ᱵᱚᱨᱚᱫᱟ, ᱚᱱᱟ ᱨᱮᱱᱟᱜ ᱢᱩᱞᱞᱚ ᱫᱚ ᱵᱮᱠᱟᱨ᱾ ᱮᱠᱫᱚᱢ ᱜᱚᱢᱠᱮ, ᱢᱤᱫᱴᱮᱱ ᱤᱧᱟᱹᱜ ᱡᱟᱱᱟᱢ ᱟᱲᱟᱝ ᱛᱮ ᱡᱟᱦᱟᱸ ᱛᱤᱧ ᱨᱚᱲ ᱠᱟᱱ, ᱚᱱᱟ ᱛᱮᱜᱮᱧ ᱚᱞᱚᱜ ᱠᱟᱱᱟ᱾ ᱡᱚᱦᱟᱨ ᱜᱮ ᱥᱟᱱᱟᱢ ᱠᱚ, ᱱᱚᱣᱟ ᱵᱤᱸᱫᱩ ᱪᱟᱸᱫᱟᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱡᱚᱦᱟᱨ ᱤᱧ ᱪᱟᱞ ᱟᱵᱚᱱ ᱠᱟᱱᱟ᱾ ᱛᱤᱦᱤᱧ ᱫᱩᱧ ᱥᱮᱴᱮᱨ ᱟᱠᱟᱱᱟ ᱱᱚᱣᱟ ᱳᱭᱮᱥᱴ ᱵᱮᱝᱜᱚᱞ ᱯᱚᱱᱚᱛ ᱵᱟᱸᱠᱩᱲᱟ ᱡᱮᱞᱟ ᱪᱷᱟᱛᱱᱟ ᱛᱷᱟᱱᱟ ᱨᱮᱱᱟᱝ ᱡᱚᱭᱦᱮᱲᱟ SC ᱦᱟᱭ ᱥᱠᱩᱞ ᱨᱮ᱾ ᱛᱤᱦᱤᱧ ᱱᱚᱰᱮ All India Santali Education Council Board ᱠᱷᱚᱱ ᱢᱤᱫ ᱮᱠᱡᱟᱢ, ᱢᱤᱫ ᱯᱚᱨᱤᱠᱠᱷᱟ ᱪᱟᱞᱟᱜ ᱠᱟᱱᱟ᱾ ᱛᱤᱦᱤᱧ ᱜᱮ ᱢᱩᱪᱟᱹᱫ ᱢᱟᱦᱟ ᱠᱟᱱᱟ, ᱛᱤᱦᱤᱧ ᱜᱮ ᱢᱩᱪᱟᱹᱫ ᱫᱤᱱ ᱠᱟᱱᱟ᱾ ᱱᱤᱭᱟᱹ ᱢᱩᱪᱟᱹᱫ ᱫᱤᱱ ᱨᱮ ᱛᱤᱦᱤᱧ ᱱᱚᱣᱟ ᱟᱭᱥᱮᱠ ᱥᱮᱱᱴᱟᱨ ᱨᱮᱱ, All India Santali Education Council Board ᱨᱮᱱ ᱡᱟᱦᱟᱸᱭ ᱠᱚ ᱢᱟᱹᱭ ᱵᱤᱴᱤ ᱛᱟᱠᱚ, ᱵᱟᱹᱵᱩ ᱛᱟᱠᱚ ᱯᱚᱨᱤᱠᱠᱷᱟ ᱠᱚ ᱮᱢ ᱠᱟᱫᱟ, ᱛᱤᱦᱤᱧ ᱱᱚᱰᱮ ᱵᱚᱱ ᱧᱮᱞ ᱧᱟᱢᱮᱫ ᱠᱚᱣᱟ, ᱱᱚᱰᱮ ᱠᱚ ᱢᱮᱱᱟᱜ ᱟᱠᱟᱫ ᱠᱚᱣᱟ᱾ ᱱᱩᱠᱩ ᱵᱚᱱ ᱠᱩᱞᱤ ᱠᱚᱣᱟ ᱛᱤᱦᱤᱧ ᱱᱚᱣᱟ ᱵᱳᱨᱰ ᱠᱷᱚᱱ ᱪᱮᱫ ᱞᱮᱠᱟᱱ ᱯᱚᱨᱤᱠᱠᱷᱟ ᱠᱚ ᱮᱢ ᱠᱟᱫᱟ, ᱪᱮᱫ ᱞᱮᱠᱟᱱ ᱵᱤᱱᱤᱰ ᱠᱚ ᱮᱢ ᱠᱮᱫᱟ, ᱟᱨ ᱱᱩᱠᱩ ᱠᱚᱣᱟᱜ ᱟᱥᱟᱥ ᱟᱨ ᱵᱷᱚᱨᱥᱟ ᱪᱮᱫ ᱞᱮᱠᱟ ᱢᱮᱱᱟᱜ ᱠᱟᱫᱟ ᱱᱤᱭᱟᱹ ᱪᱮᱛᱟᱱ ᱨᱮ᱾ ᱥᱟᱱᱟᱢ ᱞᱮᱠᱟᱱᱟᱜ ᱠᱟᱛᱷᱟ ᱵᱚᱱ ᱟᱸᱡᱚᱢᱟ ᱱᱩᱠᱩ ᱠᱚᱴᱷᱮᱱ, ᱟᱨ ᱦᱟᱯᱮᱱ ᱫᱤᱱ ᱪᱮᱫ ᱮᱢ ᱟᱨ ᱴᱟᱨᱜᱮᱴ ᱪᱮᱫ ᱢᱮᱱᱟᱜ ᱟᱠᱟᱫ ᱛᱟᱠᱚᱣᱟ᱾ ᱛᱚ ᱫᱮᱞᱟ ᱵᱚᱱ ᱟᱸᱡᱚᱢ ᱥᱟᱸᱜᱮ ᱞᱮᱜᱮ ᱱᱩᱠᱩ ᱢᱟᱹᱭ ᱵᱤᱴᱤ ᱛᱟᱠᱚᱣᱟᱜ ᱠᱩᱠᱢᱩ, ᱟᱨ ᱱᱤᱭᱟᱹᱛᱮ ᱥᱤᱠᱠᱷᱟ ᱚᱨᱡᱚᱱ ᱠᱟᱛᱮ ᱛᱤᱱᱟᱹᱜ ᱜᱟᱱ ᱠᱚ ᱰᱮᱵᱷᱞᱚᱯ ᱫᱟᱲᱮᱭᱟᱜᱼᱟ, ᱛᱤᱱᱟᱹᱜ ᱜᱟᱱ ᱠᱚ ᱞᱟᱦᱟ ᱫᱟᱲᱮᱭᱟᱜᱼᱟ᱾ ᱛᱚ ᱥᱟᱱᱟᱢ ᱞᱮᱠᱟᱱᱟᱜ ᱠᱟᱛᱷᱟ ᱠᱚᱵᱚᱱ ᱟᱸᱡᱚᱢᱟ ᱱᱩᱠᱩᱣᱟᱜ ᱢᱚᱪᱟ ᱟᱲᱟᱝ ᱠᱷᱚᱱ᱾ ᱢᱟᱹᱭ, ᱟᱢᱟᱜ ᱪᱮᱫ ᱛᱟᱢ ᱧᱩᱛᱩᱢ? ᱥᱨᱟᱵᱚᱱᱤ ᱦᱟᱸᱥᱫᱟ᱾ ᱟᱨ ᱱᱚᱰᱮ ᱪᱮᱫ ᱞᱟᱹᱜᱤᱫ ᱮᱢ ᱦᱮᱡ ᱟᱠᱟᱱᱟ? ᱯᱚᱨᱤᱠᱠᱷᱟ ᱮᱢ? ᱪᱮᱫ ᱠᱞᱟᱥ ᱨᱮᱢ ᱮᱢ ᱠᱮᱫᱟ? ᱯᱨᱟᱭᱢᱟᱨᱤ᱾ ᱯᱨᱟᱭᱢᱟᱨᱤ᱾ ᱟᱨ ᱛᱚ ᱱᱚᱰᱮ ᱟᱨ ᱢᱤᱫ ᱢᱟᱹᱭ ᱢᱮᱱᱟᱜ ᱠᱚᱣᱟ, ᱱᱩᱭ ᱢᱟᱹᱭᱟᱜ ᱩᱯᱨᱩᱢ ᱵᱚᱱ ᱦᱟᱛᱟᱣ ᱛᱟᱭᱟ᱾ ᱢᱟᱹᱭ, ᱟᱢᱟᱜ ᱧᱩᱛᱩᱢ? ᱥᱩᱥᱢᱤᱛᱟ ᱴᱩᱰᱩ᱾ ᱟᱨ ᱱᱚᱰᱮ ᱡᱚᱭᱦᱮᱲᱟ ᱥᱠᱩᱞ ᱨᱮ ᱪᱮᱫ ᱞᱟᱹᱜᱤᱫ ᱮᱢ ᱦᱮᱡ ᱟᱠᱟᱱᱟ? ᱯᱚᱨᱤᱠᱠᱷᱟ ᱮᱢ? ᱟᱨ ᱪᱮᱫ ᱛᱟᱦᱮᱸ ᱠᱟᱱ ᱛᱟᱢᱟ ᱯᱚᱨᱤᱠᱠᱷᱟ ᱛᱮᱦᱮᱧ? ᱢᱟᱲᱟᱝ ᱛᱮᱫᱚ ᱤᱝᱞᱤᱥ ᱛᱟᱦᱮᱸ ᱠᱟᱱᱟ ᱟᱨ ᱴᱤᱯᱤᱱ ᱛᱟᱭᱚᱢ ᱫᱚ ᱚᱝᱠᱚ᱾ ᱢᱟᱹᱭ, ᱟᱢᱟᱜ ᱧᱩᱛᱩᱢ? ᱞᱚᱛᱤᱠᱟ ᱴᱩᱰᱩ᱾ ᱟᱨ ᱛᱮᱦᱮᱧ ᱱᱚᱣᱟ ᱡᱚᱭᱦᱮᱲᱟ ᱥᱠᱩᱞ ᱨᱮ ᱪᱮᱫ ᱞᱟᱹᱜᱤᱫ ᱮᱢ ᱦᱮᱡ ᱟᱠᱟᱱᱟ? ᱯᱚᱨᱤᱠᱠᱷᱟ ᱮᱢ᱾ ᱪᱮᱫ ᱠᱞᱟᱥ ᱨᱮᱢ ᱮᱢ ᱠᱮᱫᱟ? ᱟᱫᱚ ᱱᱚᱰᱮ ᱛᱚ ᱵᱟᱝᱞᱟ ᱵᱳᱨᱰ ᱢᱤᱰᱤᱭᱟᱢ ᱨᱮᱱᱟᱜ ᱥᱠᱩᱞ ᱠᱟᱱᱟ, ᱱᱚᱣᱟ ᱥᱠᱩᱞ ᱨᱮᱫᱚ ᱵᱟᱝᱞᱟ ᱢᱤᱰᱤᱭᱟᱢ ᱛᱮᱯᱮ ᱯᱚᱨᱤᱠᱠᱷᱟ ᱯᱮ ᱮᱢ ᱠᱮᱫᱟ ᱥᱮ ᱥᱟᱶᱛᱟᱞᱤ ᱢᱤᱰᱤᱭᱟᱢ ᱛᱮ ᱯᱚᱨᱤᱠᱠᱷᱟ ᱯᱮ ᱮᱢ ᱠᱮᱫᱟ? ᱥᱟᱶᱛᱟᱞᱤ ᱢᱤᱰᱤᱭᱟᱢ ᱛᱮ᱾ ᱱᱚᱣᱟ ᱥᱟᱶᱛᱟᱞᱤ ᱢᱤᱰᱤᱭᱟᱢ ᱯᱚᱨᱤᱠᱠᱷᱟ ᱨᱮ ᱮᱢ ᱠᱟᱛᱮ ᱪᱮᱫ ᱞᱮᱠᱟ ᱯᱮ ᱵᱩᱡᱷᱟᱹᱣ ᱮᱫᱟ? ᱟᱹᱰᱤ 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 ᱵᱷᱟᱜᱮ᱾ ᱚᱠᱟ ᱠᱷᱚᱱ ᱦᱮᱡ ᱠᱟᱱᱟ? ᱦᱟᱯᱮᱱ ᱫᱤᱱ ᱨᱮ ᱟᱢᱟᱜ ᱴᱟᱨᱜᱮᱴ ᱟᱨ ᱮᱢ ᱪᱮᱫ ᱢᱮᱱᱟᱜ ᱟᱠᱟᱫ ᱛᱟᱢᱟ? ᱢᱟᱱᱮ ᱟᱨᱚ ᱵᱮᱥᱤ ᱧᱚᱜ, ᱢᱟᱱᱮ ᱰᱤᱜᱽᱨᱤᱧ ᱫᱟᱲᱮᱭᱟᱜ ᱠᱟᱱᱟ᱾ ᱟᱢᱟᱜ ᱧᱩᱛᱩᱢ? ᱤᱧᱟᱹᱜ ᱧᱩᱛᱩᱢ ᱫᱚ ᱢᱟᱨᱥᱟᱞ ᱦᱟᱸᱥᱫᱟ᱾ ᱚᱠᱟ ᱥᱮᱱᱴᱟᱨ ᱠᱷᱚᱱ ᱦᱮᱡ ᱠᱟᱱᱟ? ᱤᱧ ᱩᱛᱛᱚᱨ ᱜᱟᱱᱰᱟ ᱥᱤᱠᱥ ᱛᱷᱟᱨᱴᱤ᱾ ᱟᱨ ᱵᱟᱝᱞᱟ ᱢᱤᱰᱤᱭᱟᱢ ᱛᱮ ᱪᱮᱫ ᱛᱮᱢ ᱯᱟᱲᱦᱟᱜᱼᱟ? ᱵᱟᱝᱞᱟ ᱢᱤᱰᱤᱭᱟᱢ ᱫᱚ ᱠᱚᱞᱮᱡᱽ ᱫᱚ ᱯᱩᱨᱟᱹᱣ ᱠᱟᱱ ᱛᱤᱧᱟᱹ, ᱛᱟᱨᱯᱚᱨᱮ ᱱᱤᱛᱚᱜ ITI second year ᱦᱩᱭᱩᱜ ᱠᱟᱱ ᱛᱤᱧᱟᱹ᱾ ᱛᱤᱦᱤᱧ ᱵᱟᱝᱞᱟ ᱢᱤᱰᱤᱭᱟᱢ ᱛᱮ ᱯᱟᱲᱦᱟᱣ ᱯᱟᱲᱦᱟᱣ ᱛᱮ ᱛᱤᱦᱤᱧ ITI ᱦᱚᱸᱢ ᱠᱚᱨᱟᱣ ᱠᱮᱫᱟ, ᱛᱤᱦᱤᱧ ᱪᱮᱫ ᱚᱱᱠᱟᱱ ᱨᱟᱹᱥᱠᱟᱹ, ᱪᱮᱫ ᱚᱱᱠᱟᱱ ᱜᱟᱵᱮᱢ ᱵᱩᱡᱷᱟᱹᱣ ᱠᱮᱫ ᱛᱮ ᱛᱤᱦᱤᱧ ᱥᱟᱶᱛᱟᱞᱤ ᱢᱤᱰᱤᱭᱟᱢ ᱨᱮ, ᱥᱟᱶᱛᱟᱞᱤ ᱵᱳᱨᱰ ᱨᱮ ᱟᱢᱮᱢ ᱮᱰᱢᱤᱥᱚᱱ ᱮᱱᱟ? ᱥᱮᱫᱟᱭ ᱫᱚ ᱢᱟᱱᱮ ᱠᱟᱹᱴᱤᱡ ᱠᱷᱚᱱ ᱜᱮ ᱵᱟᱝᱞᱟ ᱢᱤᱰᱤᱭᱟᱢ ᱛᱮ ᱯᱟᱲᱦᱟᱣ ᱦᱩᱭ ᱠᱟᱱᱟ ᱥᱮ, ᱟᱫᱚ ᱡᱮ ᱱᱚᱣᱟ ᱥᱟᱱᱛᱟᱞᱤ ᱛᱮ ᱚᱞᱚᱜ ᱯᱟᱲᱦᱟᱣ ᱦᱩᱭᱩᱜᱼᱟ ᱪᱤᱠᱤᱛᱮ᱾ ᱛᱟᱨᱯᱚᱨᱮ ᱱᱤᱭᱟᱹ ᱥᱟᱶᱛᱟᱞᱤ ᱵᱳᱨᱰ ᱛᱮ ᱥᱮ ᱥᱟᱶᱛᱟᱞᱤ ᱵᱷᱟᱥᱟ ᱛᱮ ᱚᱞ ᱯᱟᱲᱦᱟᱣ ᱠᱟᱛᱮ ᱦᱟᱯᱮᱱ ᱫᱤᱱ ᱨᱮ ᱪᱮᱫ ᱵᱮᱱᱟᱣ ᱥᱟᱱᱟᱭᱮᱫ ᱢᱮᱭᱟ? ᱟᱨᱚ ᱡᱟᱛᱮ ᱵᱷᱟᱜᱮ ᱧᱚᱜ ᱚᱞᱚᱜ ᱯᱟᱲᱦᱟᱣ ᱫᱟᱲᱮᱭᱟᱜ ᱢᱟᱹᱧ, ᱚᱱᱟ ᱜᱮ᱾ ᱛᱚ ᱱᱚᱰᱮ ᱵᱟᱹᱵᱩ, ᱟᱨ ᱢᱤᱫ ᱵᱟᱹᱵᱩ ᱢᱮᱱᱟᱭ ᱠᱟᱫᱮᱭᱟ, ᱱᱩᱭ ᱵᱟᱹᱵᱩ ᱩᱯᱨᱩᱢ ᱠᱚ ᱦᱟᱛᱟᱣ ᱛᱟᱭᱟ᱾ ᱵᱟᱹᱵᱩ, ᱟᱢᱟᱜ ᱧᱩᱛᱩᱢ? ᱟᱢ ᱚᱠᱟ ᱥᱴᱟᱰᱤ ᱥᱮᱱᱴᱟᱨ ᱠᱷᱚᱱ ᱠᱟᱱᱟ? ᱛᱮᱦᱮᱧ ᱪᱮᱫ ᱯᱚᱨᱤᱠᱠᱷᱟ ᱛᱟᱦᱮᱸ ᱠᱟᱱ ᱛᱟᱯᱮᱭᱟ? ᱛᱮᱦᱮᱧ ᱪᱮᱫ ᱞᱮᱠᱟ ᱯᱚᱨᱤᱠᱠᱷᱟ ᱦᱩᱭᱮᱱ ᱛᱟᱯᱮᱭᱟ? ᱵᱷᱟᱜᱮ ᱜᱮ? ᱦᱟᱯᱮᱱ ᱫᱤᱱ ᱨᱮ ᱟᱢᱟᱜ ᱪᱮᱫ ᱮᱢ ᱟᱨ ᱴᱟᱨᱜᱮᱴ ᱪᱮᱫ ᱢᱮᱱᱟᱜ ᱟᱠᱟᱫ ᱛᱟᱢᱟ? ᱦᱟᱯᱮᱱ ᱫᱤᱱ ᱡᱟᱛᱮ ᱵᱷᱟᱜᱮᱧ ᱯᱟᱲᱦᱟᱣ ᱫᱟᱲᱮᱭᱟᱜ ᱢᱟ᱾ ᱛᱚ ᱱᱚᱰᱮ ᱟᱨ ᱢᱟᱹᱭ ᱵᱤᱴᱤ ᱛᱟᱠᱚ ᱢᱮᱱᱟᱜ ᱟᱠᱟᱫ ᱠᱚᱣᱟ, ᱱᱩᱠᱩᱣᱟᱜ ᱠᱟᱛᱷᱟ ᱵᱚᱱ ᱦᱟᱛᱟᱣ ᱛᱟᱠᱚᱣᱟ᱾ ᱛᱮᱦᱮᱧ ᱪᱮᱫ ᱞᱮᱠᱟ ᱯᱚᱨᱤᱠᱠᱷᱟ ᱦᱩᱭ ᱟᱠᱟᱱ ᱛᱟᱠᱚᱣᱟ, ᱱᱩᱠᱩᱣᱟᱜ ᱠᱟᱛᱷᱟ ᱠᱚᱵᱚᱱ ᱟᱸᱡᱚᱢ ᱛᱟᱠᱚᱣᱟ᱾ ᱟᱢᱟᱜ ᱧᱩᱛᱩᱢ? ᱤᱧᱟᱹᱜ ᱩᱯᱨᱩᱢ ᱫᱚ ᱦᱩᱭᱩᱜ ᱠᱟᱱᱟ ᱥᱮᱢᱚᱞ ᱦᱮᱢᱵᱨᱚᱢ᱾ ᱤᱧ ᱵᱟᱵᱟᱣᱟᱜ ᱧᱩᱛᱩᱢ ᱫᱚ ᱢᱚᱦᱮᱥᱣᱚᱨ ᱦᱮᱢᱵᱨᱚᱢ᱾ ᱤᱧ ᱫᱚ ᱯᱩᱨᱩᱞᱤᱭᱟᱹ ᱡᱮᱞᱟ ᱦᱩᱲᱟᱹ ᱛᱷᱟᱱᱟ ᱜᱚᱲᱟᱢᱩᱱᱰᱟᱹ ᱟᱹᱛᱩ ᱨᱤᱱᱤᱡ ᱠᱩᱲᱤ ᱜᱤᱫᱟᱹᱨ ᱠᱟᱹᱱᱟᱹᱧ᱾ ᱤᱧ ᱫᱚ ᱩᱛᱛᱚᱨ ᱠᱮᱱᱫᱽᱵᱚᱱᱟ SS study centre ᱠᱷᱚᱱ ᱱᱚᱰᱮ ᱡᱚᱲᱦᱤᱲᱟᱹ SC ᱦᱟᱭ ᱥᱠᱩᱞ ᱨᱮ ᱯᱚᱨᱤᱠᱠᱷᱟ ᱮᱢᱚᱜ ᱤᱧ ᱦᱮᱡ ᱟᱠᱟᱱᱟ ᱥᱟᱱᱛᱟᱲᱤ ᱛᱮ᱾ ᱛᱚ ᱱᱚᱰᱮ ᱥᱟᱶᱛᱟᱞᱤ ᱛᱮ ᱯᱚᱨᱤᱠᱠᱷᱟ ᱮᱢ ᱠᱟᱛᱮ, ᱥᱟᱶᱛᱟᱞᱤ ᱛᱮ ᱯᱚᱨᱤᱠᱠᱷᱟ ᱮᱢ ᱠᱟᱛᱮ ᱪᱮᱫ ᱞᱮᱠᱟᱱ ᱨᱟᱹᱥᱠᱟᱹ, ᱪᱮᱫ ᱞᱮᱠᱟᱢ ᱵᱩᱡᱷᱟᱹᱣ ᱮᱫᱟ? ᱟᱹᱰᱤ ᱵᱮᱥ ᱜᱮ᱾ ᱤᱧᱟᱹᱜ ᱡᱟᱱᱟᱢ ᱟᱲᱟᱝ ᱛᱮ ᱡᱟᱦᱟᱸ ᱛᱤᱧ ᱨᱚᱲ ᱠᱟᱱ, ᱚᱱᱟ ᱛᱮᱜᱮᱧ ᱚᱞᱚᱜ ᱠᱟᱱᱟ᱾ ᱚᱱᱟᱛᱮ ᱢᱟᱱᱮ ᱤᱧᱟᱹᱜ ᱥᱩᱵᱤᱫᱷᱟᱜ ᱠᱟᱱᱟ ᱟᱨ ᱵᱷᱟᱹᱜᱤ ᱴᱷᱤᱠ ᱛᱮ᱾ ᱟᱫᱚ ᱵᱟᱝᱞᱟ ᱢᱤᱰᱤᱭᱟᱢ ᱛᱮ ᱡᱟᱦᱟᱸ ᱨᱮᱯᱮ ᱚᱞᱚᱜ ᱠᱟᱱ ᱛᱟᱦᱮᱸ ᱠᱟᱱᱟ, ᱚᱸᱰᱮ ᱠᱷᱚᱡ ᱵᱮᱥ ᱮᱢ ᱵᱩᱡᱷᱟᱹᱣ ᱮᱫᱟ ᱥᱮ ᱱᱚᱰᱮ ᱥᱟᱶᱛᱟᱞᱤ ᱢᱤᱰᱤᱭᱟᱢ ᱛᱮ ᱚᱞ ᱯᱟᱲᱦᱟᱣ ᱠᱟᱛᱮ ᱵᱮᱥ ᱮᱢ ᱵᱩᱡᱷᱟᱹᱣ ᱮᱫᱟ? ᱥᱟᱱᱛᱟᱲᱤ ᱛᱮ᱾ ᱥᱟᱱᱛᱟᱲᱤ ᱛᱮ᱾ ᱦᱮᱸ᱾ ᱱᱤᱭᱟᱹ ᱜᱮ ᱟᱨᱚ ᱥᱩᱡᱳᱜᱽ ᱥᱩᱵᱤᱫᱷᱟᱧ ᱧᱟᱢ ᱞᱮᱠᱷᱟᱱ ᱟᱨᱚ ᱵᱷᱟᱜᱮ᱾ ᱦᱟᱯᱮᱱ ᱫᱤᱱ ᱨᱮ ᱟᱢᱟᱜ ᱪᱮᱫ ᱞᱮᱠᱟᱱ ᱮᱢ ᱢᱮᱱᱟᱜ ᱟᱠᱟᱫ ᱛᱟᱢᱟ ᱡᱮ ᱦᱟᱯᱮᱱ ᱫᱤᱱ ᱨᱮ ᱪᱤᱞᱤᱢ ᱦᱩᱭ ᱫᱟᱲᱮᱭᱟᱜᱼᱟ? ᱤᱧᱡᱤᱱᱤᱭᱟᱨ, ᱢᱟᱥᱴᱟᱨ, ᱰᱟᱠᱛᱟᱨ, ᱪᱮᱫ ᱞᱮᱠᱟᱱ ᱟᱥᱟᱥ ᱢᱮᱱᱟᱜ ᱟᱠᱟᱫ ᱛᱟᱢᱟ ᱥᱟᱶᱛᱟᱞᱤ ᱵᱳᱨᱰ ᱛᱮ ᱯᱟᱲᱦᱟᱣ ᱠᱟᱛᱮ? ᱤᱧ ᱪᱮᱫ ᱞᱮᱠᱟᱧ ᱥᱮᱬᱟᱭᱮᱫ ᱠᱟᱱᱟ, ᱚᱱᱠᱟ ᱜᱮ ᱟᱨᱦᱚᱸ ᱜᱤᱫᱟᱹᱨ ᱠᱚᱧ ᱡᱟᱛᱮ ᱥᱮᱬᱟ ᱫᱟᱲᱮᱭᱟᱠᱚ ᱢᱟ, ᱤᱱᱟᱹᱜᱮ᱾ ᱦᱳᱭ, ᱡᱟᱛᱮ ᱟᱞᱮ ᱡᱮᱢᱚᱱ ᱞᱮ ᱯᱟᱲᱦᱟᱜ ᱠᱟᱱᱟ ᱱᱤᱛᱚᱜ ᱮᱥᱮᱠ ᱥᱮᱱᱴᱟᱨ ᱠᱷᱚᱱᱟᱜ, ᱛᱚ ᱚᱱᱠᱟ ᱜᱮ ᱟᱨᱚ ᱦᱮᱡ ᱤᱫᱤ ᱞᱮᱱᱠᱷᱟᱡ ᱫᱚ ᱱᱚᱣᱟ ᱟᱨᱚ ᱛᱤᱸᱜᱩ ᱛᱟᱦᱮᱱᱟ ᱠᱮᱴᱮᱡ ᱥᱟᱺᱦᱤᱡ, ᱤᱱᱟᱹᱜᱮ᱾ ᱴᱷᱤᱠ᱾ ᱛᱚ ᱱᱚᱰᱮ ᱢᱟᱹᱭ ᱵᱤᱴᱤᱭᱟᱜ ᱠᱟᱛᱷᱟ ᱵᱚᱱ ᱟᱸᱡᱚᱢ ᱠᱮᱫ ᱛᱟᱭᱟ, ᱟᱭᱟᱜ ᱦᱟᱯᱮᱱ ᱫᱤᱱ ᱨᱮ ᱪᱮᱫ ᱞᱮᱠᱟᱱ ᱞᱚᱠᱠᱷᱚ ᱢᱮᱱᱟᱜ ᱟᱠᱟᱫ ᱛᱟᱭᱟ, ᱪᱮᱫ ᱞᱮᱠᱟᱱ ᱟᱥᱥᱟᱥ ᱢᱮᱱᱟᱜ ᱟᱠᱟᱫ ᱛᱟᱭᱟ, ᱟᱨ ᱦᱟᱯᱮᱱ ᱫᱤᱱ ᱨᱮ ᱯᱚᱯᱚᱝᱲᱟ ᱠᱚ ᱦᱤᱡᱩᱜ ᱠᱟᱱ, ᱢᱟᱹᱭ ᱵᱤᱴᱤ ᱛᱟᱠᱚ ᱠᱚ ᱦᱤᱡᱩᱜ ᱠᱟᱱ, ᱱᱩᱠᱩ ᱠᱚ ᱞᱟᱹᱜᱤᱫ ᱪᱮᱫ ᱞᱮᱠᱟᱱ ᱩᱭᱦᱟᱹᱨ ᱵᱷᱟᱵᱽᱱᱟ ᱢᱮᱱᱟᱜ ᱟᱠᱟᱫ ᱛᱟᱠᱚᱣᱟ᱾ ᱵᱟᱝᱢᱟ ᱡᱮ ᱢᱮᱱ ᱦᱚᱪᱚᱭᱮᱫᱟᱭ ᱱᱚᱰᱮ ᱠᱚ ᱦᱮᱡ ᱞᱮᱱᱠᱷᱟᱡ ᱥᱮ ᱟᱞᱮ ᱱᱚᱰᱮ ᱥᱤᱠᱠᱷᱟ ᱥᱮᱬᱟ ᱠᱟᱛᱮᱫ ᱟᱨᱚ ᱟᱹᱛᱩ ᱫᱤᱥᱚᱢ ᱨᱮ ᱡᱟᱦᱟᱸᱭ ᱢᱟᱹᱭ ᱵᱟᱹᱵᱩ ᱛᱟᱠᱚ ᱢᱮᱱᱟᱜ ᱟᱠᱟᱫ ᱠᱚᱣᱟ, ᱦᱩᱰᱤᱧ ᱢᱟᱹᱭ ᱵᱟᱹᱵᱩ ᱛᱟᱠᱚ, ᱩᱱᱠᱩ ᱦᱚᱸᱞᱮ ᱥᱮᱬᱟ ᱟᱠᱚᱣᱟ᱾ ᱢᱟ ᱥᱟᱱᱟᱢ ᱫᱚᱨᱥᱚᱠ ᱠᱚ ᱥᱮ ᱧᱮᱧᱮᱞᱤᱭᱟᱹ ᱠᱚ ᱤᱧ ᱯᱟᱦᱴᱟ ᱠᱷᱚᱱ ᱢᱟᱱᱚᱛ ᱡᱚᱦᱟᱨ᱾ ᱛᱚ ᱛᱮᱦᱮᱧ ᱱᱚᱰᱮ ᱜᱚᱢᱠᱮ ᱵᱚᱱ ᱧᱟᱢ ᱟᱠᱟᱫᱮᱭᱟ ᱛᱮᱦᱮᱧ ᱱᱚᱣᱟ ᱥᱮᱱᱴᱟᱨ ᱨᱮ, ᱛᱮᱦᱮᱧ ᱱᱚᱣᱟ ᱥᱮᱱᱴᱟᱨ ᱤᱫᱤ ᱠᱟᱛᱮᱫ ᱟᱨ ᱱᱚᱰᱮ ᱥᱴᱩᱰᱮᱱᱴ ᱠᱚ ᱪᱮᱫ ᱞᱮᱠᱟ ᱵᱷᱟᱵᱽᱛᱮ ᱯᱚᱨᱤᱠᱠᱷᱟ ᱪᱟᱹᱞᱩᱜ ᱠᱟᱱ ᱛᱟᱠᱚᱣᱟ, ᱱᱚᱣᱟ ᱠᱚ ᱵᱤᱥᱚᱭ ᱤᱫᱤ ᱠᱟᱛᱮ ᱛᱮᱦᱮᱧ ᱫᱤᱥᱚᱢ ᱦᱚᱲ ᱛᱟᱞᱟᱨᱮ, ᱫᱤᱥᱚᱢ ᱡᱟᱠ ᱨᱮ ᱪᱮᱫ ᱞᱮᱠᱟᱱ ᱠᱟᱛᱷᱟᱭ ᱥᱚᱫᱚᱨᱟᱭ, ᱱᱚᱣᱟ ᱵᱚᱱ ᱟᱸᱡᱚᱢ ᱥᱟᱰᱮ ᱞᱮᱜᱮ᱾ ᱛᱚ ᱱᱚᱣᱟ ᱱᱚᱵᱷᱮᱢᱵᱚᱨ ᱨᱮᱱᱟᱜ 2 ᱛᱟᱹᱨᱤᱠᱷ ᱠᱷᱚᱱ, 2 ᱱᱚᱵᱷᱮᱢᱵᱚᱨ ᱠᱷᱚᱱ ᱦᱟᱨ, ᱢᱟᱱᱮ ᱥᱟᱱᱰᱮ, ᱢᱟᱱᱮ ᱯᱨᱚᱛᱮᱠ ᱨᱚᱵᱤᱵᱟᱨ ᱱᱚᱰᱮ ᱡᱳᱨᱦᱤ ᱨᱟᱭᱥᱤ ᱦᱟᱭ ᱥᱠᱩᱞ ᱨᱮ All India Santali Education Council ᱨᱮᱱᱟᱜ ᱯᱚᱨᱤᱠᱠᱷᱟ ᱥᱮ ᱮᱠᱡᱟᱢᱤᱱᱮᱥᱚᱱ ᱦᱩᱭᱩᱜ ᱠᱟᱱᱟ ᱯᱷᱟᱭᱱᱮᱞ 2025 ᱨᱮᱱᱟᱜ᱾ ᱛᱚ ᱱᱚᱣᱟ ᱨᱮ ᱱᱚᱣᱟ ᱡᱳᱨᱦᱤ ᱨᱟᱭᱥᱤ ᱦᱟᱭ ᱥᱠᱩᱞ ᱱᱚᱣᱟ ᱮᱠᱡᱟᱢ ᱥᱮᱱᱴᱟᱨ ᱨᱮ 91 ᱡᱚᱱ, ᱢᱟᱱᱮ 91 ᱥᱴᱩᱰᱮᱱᱴ ᱱᱚᱰᱮ ᱮᱠᱡᱟᱢ ᱠᱚ ᱚᱞᱮᱜᱼᱟ᱾ ᱟᱨ ᱱᱚᱣᱟ ᱫᱚ ᱯᱨᱚᱛᱮᱠ ᱥᱚᱱᱤ ᱨᱚᱵᱤᱵᱟᱨ, ᱢᱟᱱᱮ ᱱᱚᱰᱮ ᱥᱠᱩᱞ ᱨᱮ ᱟᱹᱰᱤ ᱩᱛᱟᱹᱨ ᱥᱮᱱᱴᱟᱨ ᱢᱮᱱᱟᱜᱼᱟ ᱱᱚᱣᱟ ᱪᱷᱟᱛᱱᱟ ᱵᱞᱚᱠ ᱮᱨᱤᱭᱟ ᱨᱮ, ᱛᱚ ᱚᱱᱟ ᱠᱚᱨᱮ ᱠᱚ ᱯᱟᱲᱦᱟᱣ ᱠᱚᱣᱟ᱾ ᱡᱮᱞᱮᱠᱟ ᱚᱱᱟ ᱠᱚᱢᱚᱞᱯᱩᱨ ᱨᱮ ᱢᱮᱱᱟᱜᱼᱟ, ᱡᱷᱟᱰᱤᱯᱟᱦᱟᱲᱤ ᱨᱮ ᱢᱮᱱᱟᱜᱼᱟ, ᱵᱷᱤᱞᱟᱱᱤ ᱨᱮ ᱢᱮᱱᱟᱜᱼᱟ, ᱱᱚᱣᱟ ᱡᱳᱨᱦᱤᱲᱟ ᱨᱮᱦᱚᱸ ᱱᱚᱝᱠᱟ ᱥᱚᱱᱤ ᱨᱚᱵᱤᱵᱟᱨ ᱱᱚᱰᱮ ᱠᱳᱪᱤᱝ ᱪᱟᱞᱟᱜᱼᱟ᱾ ᱟᱨ ᱚᱱᱟ ᱩᱱᱠᱩ ᱟᱪᱮᱫ ᱠᱚᱜᱮ ᱛᱮᱦᱮᱧ ᱱᱚᱰᱮ ᱵᱤᱱᱤᱰ ᱠᱚ ᱮᱢᱮᱜᱼᱟ᱾ ᱟᱨ ᱱᱚᱣᱟ ᱟᱹᱰᱤ ᱵᱮᱥ ᱠᱚ ᱮᱢᱮᱜᱼᱟ᱾ ᱟᱨ ᱱᱚᱰᱮ ᱥᱴᱩᱰᱮᱱᱴ ᱠᱚᱴᱷᱮᱱ ᱟᱯᱮ ᱠᱷᱚᱵᱚᱨ ᱦᱟᱛᱟᱣ ᱯᱮ ᱡᱮ ᱪᱮᱫ ᱞᱮᱠᱟ ᱱᱚᱰᱮ ᱮᱠᱡᱟᱢ ᱠᱚ ᱚᱞᱮᱜᱼᱟ᱾ ᱟᱨ ᱱᱚᱰᱮ ᱢᱟᱱᱮ ᱡᱟᱣ ᱥᱮᱨᱢᱟ ᱜᱮ ᱱᱚᱰᱮ ᱯᱨᱟᱭ ᱮᱠᱡᱟᱢ ᱦᱩᱭᱩᱜ ᱠᱟᱱᱟ 2007 ᱥᱟᱞ ᱠᱷᱚᱱ᱾ ᱛᱚ ᱱᱚᱰᱮ ᱱᱚᱣᱟ ᱟᱭᱥᱮᱠ ᱥᱮᱱᱴᱟᱨ ᱨᱮ, ᱱᱚᱣᱟ ᱡᱳᱨᱦᱤᱨᱟ ᱥᱮᱱᱴᱟᱨ ᱮᱠᱡᱟᱢ ᱮᱢ ᱠᱟᱛᱮ, ᱱᱚᱰᱮ ᱯᱟᱲᱦᱟᱣ ᱠᱟᱛᱮ ᱠᱤᱪᱷᱩ ᱜᱟᱱ ᱜᱤᱫᱽᱨᱟᱹ ᱠᱚ All India Santali Education Council ᱨᱮᱱᱟᱜ ᱥᱟᱨᱴᱤᱯᱷᱤᱠᱮᱴ ᱟᱛᱮᱫ ᱟᱠᱚᱣᱟᱜ, ᱢᱟᱱᱮ, ᱠᱤᱪᱷᱩ ᱜᱟᱱ ᱜᱤᱫᱽᱨᱟᱹ ᱨᱳᱡᱽᱜᱟᱨ ᱠᱟᱛᱮᱫ ᱠᱚ ᱡᱚᱢᱮᱫᱼᱟ, ᱡᱮ ᱟᱠᱚ ᱠᱚ ᱠᱟᱹᱢᱤ ᱠᱟᱱᱟ ᱠᱚ, ᱱᱚᱝᱠᱟᱱᱟᱜ ᱦᱚᱸ ᱱᱚᱡᱤᱨ ᱢᱮᱱᱟᱜᱼᱟ᱾ ᱮᱵᱚᱝ ᱱᱚᱰᱮ ᱛᱮᱦᱮᱧ ᱚᱱᱟ ᱞᱮᱠᱟᱛᱮ ᱫᱤᱥᱚᱢ ᱦᱚᱲ ᱴᱷᱮᱱ ᱡᱮ ᱱᱚᱣᱟᱛᱮ ᱯᱟᱲᱦᱟᱣ ᱠᱟᱛᱮ ᱟᱹᱰᱤ ᱦᱚᱲ ᱠᱚ ᱞᱟᱹᱭᱟ ᱟᱵᱚᱨᱮᱱ ᱡᱮ ᱚᱞᱪᱤᱠᱤ ᱛᱮ ᱯᱟᱲᱦᱟᱣ ᱠᱟᱛᱮ ᱪᱮᱫ ᱦᱩᱭᱩᱜᱼᱟ, ᱥᱟᱱᱛᱟᱞᱤ ᱥᱮᱬᱟ ᱠᱟᱛᱮ ᱪᱮᱫ ᱦᱩᱭᱩᱜᱼᱟ? ᱥᱟᱹᱨᱤᱜᱮ ᱡᱩᱫᱤᱢ ᱪᱮᱫ ᱫᱟᱲᱮᱭᱟᱜᱼᱟ, ᱛᱟᱦᱚᱞᱮ ᱠᱟᱹᱢᱤ ᱨᱮᱫᱚ ᱞᱟᱜᱟᱜ ᱜᱮᱭᱟ᱾ ᱚᱱᱟ ᱞᱮᱠᱟᱛᱮ ᱱᱚᱰᱮ ᱱᱟᱦᱟᱜ ᱢᱤᱫᱴᱟᱝ ᱢᱟᱪᱮᱫ ᱤᱧ ᱦᱚᱦᱚ ᱠᱟᱣᱫᱮᱭᱟ, ᱜᱚᱭᱟᱨᱟᱢ ᱯᱟᱨᱟᱢᱟᱱᱤᱠ ᱢᱮᱱᱟᱭᱟ, ᱩᱱᱤᱭᱟᱜ ᱤᱱᱴᱟᱨᱵᱷᱤᱭᱩ ᱠᱚ ᱦᱟᱛᱟᱣ ᱛᱟᱭᱟ᱾ ᱟᱨ ᱱᱚᱰᱮ ᱢᱤᱫᱴᱟᱝ ᱥᱨᱤᱠᱟᱱᱛᱚ ᱨᱟᱭ, ᱱᱩᱭ ᱫᱚ ᱱᱟᱦᱟᱜ ᱪᱮᱫ ᱨᱮ ᱠᱟᱹᱢᱤ ᱠᱟᱱᱟ ᱟᱡ ᱛᱮᱜᱮ ᱞᱟᱹᱭᱟ, ᱢᱮᱱᱠᱷᱟᱱ ᱱᱚᱰᱮᱱᱟᱜ ᱥᱟᱨᱴᱤᱯᱷᱤᱠᱮᱴ ᱛᱮ ᱛᱮᱦᱮᱧ ᱩᱱᱤ ᱯᱨᱚᱛᱤᱥᱴᱷᱤᱛᱚ ᱟᱠᱟᱱᱟᱭ᱾ ᱟᱨ ᱚᱱᱠᱟ ᱟᱭᱢᱟ ᱩᱛᱟᱹᱨ ᱢᱮᱱᱟᱜ ᱠᱚᱣᱟ, ᱥᱤᱠᱩᱨᱤᱴᱤ ᱠᱚᱠᱚ ᱠᱚᱨᱟᱣ ᱠᱟᱱᱟ, ITI ᱨᱮᱠᱚ ᱯᱟᱲᱦᱟᱣ ᱠᱟᱱᱟ᱾ ᱟᱨ ᱱᱚᱰᱮ ᱠᱷᱚᱱ ᱡᱟᱦᱟᱸ ᱛᱤᱱᱟᱹᱜ ᱜᱤᱫᱽᱨᱟᱹ ᱠᱚᱣᱟᱜ ᱡᱟᱦᱟᱱᱟᱜ ᱱᱚᱠᱨᱤ ᱠᱚ ᱦᱩᱭᱩᱜ ᱠᱟᱱᱟ ᱠᱷᱟᱱ, ᱦᱮᱰ ᱚᱯᱷᱤᱥ ᱨᱮᱢᱟ ᱵᱷᱮᱨᱤᱯᱷᱤᱠᱮᱥᱚᱱ ᱞᱮᱴᱟᱨ ᱪᱟᱞᱟᱜ ᱠᱟᱱ ᱜᱮᱭᱟ, ᱚᱱᱟ ᱠᱚᱢᱟ ᱦᱩᱭᱩᱜ ᱠᱟᱱ ᱜᱮᱭᱟ, ᱚᱱᱟ ᱠᱚ ᱞᱮᱠᱟᱛᱮ ᱠᱷᱚᱵᱚᱨ ᱢᱟ ᱢᱮᱱᱟᱜ ᱜᱮᱭᱟ᱾ ᱟᱫᱚ ᱚᱱᱟᱛᱮ ᱤᱧ ᱫᱤᱥᱚᱢ ᱡᱟᱠ ᱨᱮᱱ ᱥᱟᱱᱟᱢ ᱟᱪᱮᱛᱤᱭᱟᱹ ᱠᱚ ᱟᱨ ᱜᱟᱨᱡᱮᱱ ᱠᱚᱧ ᱱᱮᱦᱚᱨ ᱠᱚᱣᱟ ᱡᱮ ᱢᱟ ᱟᱯᱮ ᱦᱚᱸ ᱪᱟᱹᱠᱨᱤ ᱧᱟᱢᱟ ᱥᱮ ᱵᱟᱝ, ᱚᱱᱟ ᱫᱚ ᱢᱟᱨᱟᱝ ᱠᱟᱛᱷᱟ ᱵᱟᱝ ᱠᱟᱱᱟ, ᱚᱱᱟ ᱫᱚ ᱟᱭᱟᱜ ᱪᱮᱥᱴᱟ ᱪᱮᱛᱟᱱ ᱨᱮ᱾ ᱢᱮᱱᱠᱷᱟᱱ ᱟᱭᱟᱜ ᱡᱟᱱᱟᱢ ᱟᱲᱟᱝ ᱛᱮ, ᱡᱟᱱᱟᱢ ᱚᱠᱠᱷᱚᱨ ᱛᱮ ᱩᱱᱤ ᱚᱞ ᱫᱟᱲᱮᱭᱟᱜᱼᱟᱭ, ᱡᱟᱱᱟᱢ ᱯᱟᱹᱨᱥᱤ ᱛᱮ, ᱱᱚᱣᱟ ᱜᱮ ᱡᱚᱛᱚ ᱠᱷᱚᱱ ᱢᱟᱨᱟᱝ᱾ ᱟᱨ ᱡᱷᱟᱲᱠᱷᱚᱸᱰ ᱨᱮ ᱟᱵᱚ ᱡᱩᱫᱤ ᱥᱟᱱᱛᱟᱞᱤ ᱨᱟᱡᱽ ᱵᱷᱟᱥᱟ ᱵᱚ ᱵᱮᱱᱟᱣ ᱫᱟᱲᱮᱭᱟᱜᱼᱟ, ᱯᱚᱥᱪᱤᱢ ᱵᱟᱝᱜᱟᱞ ᱨᱮ ᱯᱩᱨᱟᱹ ᱫᱤᱛᱤᱭᱚ ᱨᱟᱡᱽ ᱵᱷᱟᱥᱟ ᱨᱮᱱᱟᱜ ᱞᱟᱵᱷ ᱵᱚ ᱧᱟᱢᱟ, ᱤᱱᱟᱹᱠᱷᱟᱱ ᱛᱟᱢᱟᱢ ᱯᱩᱨᱟᱹ ᱵᱷᱟᱨᱚᱛ ᱨᱮ ᱟᱵᱚ ᱟᱹᱫᱤᱵᱟᱹᱥᱤ ᱠᱚ, ᱥᱟᱱᱛᱟᱲ ᱠᱚ ᱟᱵᱚ ᱯᱩᱨᱟᱹ ᱵᱚ ᱞᱟᱦᱟ ᱫᱟᱲᱮᱭᱟᱜᱼᱟ, ᱟᱵᱚᱣᱟᱜ ᱛᱮ ᱚᱞ ᱯᱟᱲᱦᱟᱣ ᱠᱟᱛᱮ ᱵᱚ ᱞᱟᱦᱟ ᱫᱟᱲᱮᱭᱟᱜᱼᱟ᱾ ᱱᱚᱰᱮ ᱵᱟᱝᱜᱟᱞ ᱨᱮ ᱪᱮᱫ ᱞᱮᱠᱟ ᱵᱟᱝᱜᱟᱞᱤ ᱠᱚ ᱱᱚᱜᱼᱚᱭ ᱟᱠᱚᱣᱟᱜ ᱯᱨᱟᱭᱢᱟᱨᱤ ᱠᱷᱚᱱ ᱤᱭᱩᱱᱤᱵᱷᱟᱨᱥᱤᱴᱤ ᱦᱟᱹᱵᱤᱡ ᱠᱚ ᱯᱟᱲᱦᱟᱜ ᱠᱟᱱᱟ᱾ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱦᱩᱭ ᱞᱮᱱᱠᱷᱟᱱ ᱟᱵᱚ ᱯᱟᱸᱪ ᱨᱟᱡᱽ ᱨᱮ ᱡᱟᱦᱟᱸ ᱛᱤᱱᱟᱹᱜ ᱥᱟᱱᱛᱟᱞ ᱮᱞᱟᱠᱟ ᱢᱮᱱᱟᱜᱼᱟ, ᱚᱸᱰᱮ ᱜᱮ ᱯᱨᱟᱭᱢᱟᱨᱤ ᱠᱷᱚᱱ ᱤᱭᱩᱱᱤᱵᱷᱟᱨᱥᱤᱴᱤ ᱦᱟᱹᱵᱤᱡ ᱥᱟᱱᱛᱟᱞᱤ ᱛᱮ ᱚᱞ ᱯᱟᱲᱦᱟᱣ ᱪᱟᱞᱟᱜᱼᱟ᱾ ᱟᱨ ᱱᱚᱰᱮ ᱫᱚ ᱥᱟᱱᱛᱟᱞᱤ ᱛᱮ ᱯᱟᱲᱦᱟᱜ ᱫᱚ ᱱᱚᱝᱠᱟᱱ ᱡᱤᱱᱤᱥ ᱠᱟᱱᱟ ᱡᱮ ᱥᱟᱱᱛᱟᱲ ᱠᱚᱜᱮ ᱠᱚ ᱯᱟᱲᱦᱟᱜᱼᱟ, ᱥᱟᱱᱛᱟᱲ ᱠᱚᱜᱮ ᱠᱚ ᱪᱟᱹᱠᱨᱤᱭᱟ, ᱱᱚᱣᱟ ᱠᱟᱛᱷᱟ ᱵᱟᱝ ᱠᱟᱱᱟ᱾ ᱡᱟᱦᱟᱸᱭ ᱛᱟᱦᱟᱸᱭ ᱦᱚᱸ ᱢᱤᱫᱴᱟᱝ ᱵᱷᱟᱥᱟ ᱥᱮ ᱞᱮᱝᱜᱩᱭᱮᱡᱽ ᱛᱮ ᱯᱟᱲᱦᱟᱣ ᱠᱟᱛᱮ ᱰᱮᱵᱷᱞᱚᱯ ᱫᱟᱲᱮᱭᱟᱜᱼᱟ ᱮᱵᱚᱝ ᱟᱡ ᱚᱱᱟ ᱯᱨᱚᱛᱤᱥᱴᱷᱤᱛᱚ ᱫᱟᱲᱮᱭᱟᱜᱼᱟ, ᱡᱩᱫᱤ ᱚᱱᱠᱟ ᱞᱮᱠᱟ ᱟᱡ ᱯᱨᱤᱯᱟᱨᱮᱥᱚᱱ ᱮ ᱦᱟᱛᱟᱣᱟ᱾ ᱛᱚ ᱚᱱᱟ ᱞᱮᱠᱟᱛᱮ ᱫᱤᱥᱚᱢ ᱦᱚᱲ ᱡᱩᱫᱤ ᱥᱴᱩᱰᱮᱱᱴ ᱠᱚᱠᱚ ᱪᱟᱹᱭᱟ, ᱪᱮᱫ ᱠᱚᱠᱚ ᱪᱟᱹᱭᱟ, ᱵᱟᱝ ᱤᱧ ᱫᱚ ᱱᱚᱣᱟᱛᱮ ᱯᱟᱲᱦᱟᱣ ᱠᱟᱛᱮ ᱜᱮ ᱤᱧ ᱱᱚᱣᱟ ᱛᱮᱜᱮᱧ ᱯᱨᱚᱛᱤᱥᱴᱷᱤᱛᱚᱜᱼᱟ, ᱦᱩᱭ ᱫᱟᱲᱮᱭᱟᱜᱼᱟ᱾ ᱡᱮᱭᱥᱮ ᱱᱚᱰᱮ ᱫᱚ ᱯᱨᱚᱢᱟᱱ ᱞᱮᱠᱟᱛᱮ ᱧᱟᱢ ᱟᱠᱟᱱᱟ, ᱱᱚᱣᱟ ᱡᱳᱨᱦᱤᱨᱟ AC ᱦᱟᱭ ᱥᱠᱩᱞ ᱨᱮ ᱮᱠᱡᱟᱢ ᱠᱟᱛᱮ, ᱱᱚᱰᱮ ᱯᱚᱨᱤᱠᱠᱷᱟ ᱮᱢ ᱠᱟᱛᱮ, ᱱᱚᱰᱮᱱᱟᱜ ᱥᱟᱨᱴᱤᱯᱷᱤᱠᱮᱴ ᱠᱟᱛᱮ ᱟᱹᱰᱤ ᱩᱛᱟᱹᱨ ᱜᱤᱫᱽᱨᱟᱹ ᱠᱚ ᱛᱮᱦᱮᱧ ᱠᱚ ᱨᱳᱡᱽᱜᱟᱨ ᱮᱫᱟ ᱠᱚ, ᱚᱠᱚᱭ ᱪᱟᱹᱠᱨᱤ ᱠᱟᱱᱟᱭ, ᱚᱠᱚᱭ ᱠᱚᱫᱚ ITI ᱯᱟᱲᱦᱟᱣ ᱠᱟᱛᱮ ᱠᱟᱹᱨᱠᱷᱟᱱᱟ ᱠᱚᱨᱮ ᱠᱚ ᱠᱟᱹᱢᱤ ᱠᱟᱱᱟ, ᱚᱠᱚᱭ ᱥᱤᱠᱩᱨᱤᱴᱤ ᱠᱟᱱᱟ ᱠᱚ, ᱚᱠᱚᱭ ᱠᱚᱫᱚ ᱠᱚᱣᱟᱠ ᱰᱟᱠᱛᱟᱨ ᱠᱚ ᱯᱟᱲᱦᱟᱣ ᱠᱟᱱᱟ, ᱚᱠᱚᱭ ᱠᱚᱫᱚ ᱵᱷᱮᱴᱮᱱᱟᱨᱤ ᱰᱟᱠᱛᱟᱨ ᱠᱚ ᱯᱟᱲᱦᱟᱜ ᱠᱟᱱᱟ, ᱚᱠᱚᱭ ᱫᱚ ᱱᱚᱣᱟᱛᱮ ᱥᱟᱨᱴᱤᱯᱷᱤᱠᱮᱴ ᱛᱮ ᱯᱟᱲᱦᱟᱣ ᱠᱟᱛᱮ ᱱᱟᱨᱥᱤᱝ ᱦᱳᱢ ᱠᱚᱨᱮ ᱠᱚ ᱱᱤᱛᱚᱜ ᱡᱩᱠᱛᱚ ᱢᱮᱱᱟᱜ ᱠᱚᱣᱟ᱾ ᱱᱚᱝᱠᱟᱱᱟᱜ ᱟᱹᱰᱤ ᱩᱛᱟᱹᱨ ᱱᱚᱡᱤᱨ ᱢᱮᱱᱟᱜᱼᱟ᱾ ᱟᱫᱚ ᱵᱤᱥᱮᱥ ᱠᱟᱛᱷᱟ ᱤᱧ ᱫᱚ ᱵᱟᱹᱧ ᱞᱟᱹᱭᱟ᱾ ᱟᱫᱚ ᱱᱤᱭᱟᱹ ᱠᱚ ᱢᱮᱱ ᱠᱟᱛᱮᱫ ᱜᱮ ᱢᱟ ᱫᱚᱦᱲᱟ ᱛᱮ ᱜᱚᱢᱠᱮ, ᱠᱟᱹᱴᱤᱡ ᱠᱩᱞᱤ ᱥᱟᱨᱦᱟᱣ ᱟᱨ ᱡᱚᱦᱟᱨ᱾ ᱜᱚᱢᱠᱮ, ᱠᱟᱹᱴᱤᱡ ᱤᱧ ᱠᱩᱞᱤ ᱡᱩᱴᱤ ᱢᱮᱭᱟ, ᱱᱚᱣᱟ ᱳᱭᱮᱥᱴ ᱵᱮᱝᱜᱚᱞ ᱨᱮ ᱱᱚᱣᱟ ᱟᱭᱥᱮᱠ ᱨᱮᱱᱟᱜ ᱳᱭᱮᱥᱴ ᱵᱮᱝᱜᱚᱞ ᱜᱚᱵᱷᱚᱨᱱᱢᱮᱱᱴ ᱪᱮᱫ ᱞᱮᱠᱟ ᱱᱚᱣᱟ ᱮᱯᱨᱩᱵᱷᱮᱞ ᱪᱮᱫ ᱞᱮᱠᱟ ᱮᱢ ᱠᱟᱜ? ᱫᱮᱠᱷᱚ, ᱮᱯᱨᱩᱵᱷᱮᱞ ᱫᱚ ᱪᱮᱫ ᱞᱮᱠᱟ, ᱱᱤᱛᱚᱜ ᱫᱚ ᱱᱚᱣᱟ ᱫᱚ ᱢᱟᱱᱮ All India Santali Education Council ᱫᱚ ᱢᱤᱫᱴᱮᱱ ᱨᱮᱡᱤᱥᱴᱟᱨ ᱴᱨᱟᱥᱴ ᱠᱟᱱᱟ᱾ ᱱᱚᱣᱟ ᱨᱮᱱ ᱪᱮᱭᱟᱨᱢᱮᱱ ᱫᱚ ᱥᱟᱱᱛᱟᱲᱤ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱠᱟᱱᱟᱭ᱾ ᱛᱚ ᱱᱚᱣᱟ ᱫᱚ ᱱᱤᱛᱚᱜ ᱱᱚᱣᱟ ᱪᱟᱹᱞᱩᱜ ᱠᱟᱱᱟ ᱮᱵᱚᱝ ᱱᱚᱣᱟ ᱯᱚᱥᱪᱤᱢ ᱵᱚᱝᱜᱚ ᱥᱚᱨᱠᱟᱨ ᱨᱮ ᱡᱟᱦᱟᱸ ᱵᱷᱮᱠᱮᱱᱥᱤ ᱠᱚᱠᱚ ᱰᱤᱠᱞᱟᱨ ᱟᱠᱟᱫᱼᱟ, ᱱᱚᱣᱟ ᱨᱮ ᱡᱟᱦᱟᱸᱭ ᱜᱤᱫᱽᱨᱟᱹ ᱠᱚᱠᱚ ᱠᱳᱣᱟᱞᱤᱯᱷᱟᱭ ᱟᱠᱟᱫᱼᱟ, ᱚᱠᱟ ᱡᱟᱭᱜᱟ ᱨᱮᱠᱚ ᱞᱟᱹᱭ ᱟᱠᱟᱫᱼᱟ ᱵᱟᱝ ᱱᱚᱣᱟᱛᱮ ᱵᱟᱭ ᱜᱟᱱᱚᱜᱼᱟ, ᱱᱚᱣᱟ ᱥᱟᱨᱴᱤᱯᱷᱤᱠᱮᱴ ᱢᱟᱱᱚᱛ ᱵᱟᱹᱱᱩᱜᱼᱟ, ᱢᱮᱱᱠᱷᱟᱱ ᱦᱟᱭᱠᱳᱨᱴ ᱠᱚ ᱪᱟᱞᱟᱣ ᱠᱟᱱᱟ, ᱦᱟᱭᱠᱳᱨᱴ ᱠᱷᱚᱱ ᱩᱱᱠᱩ ᱡᱤᱛᱠᱟᱹᱨ ᱠᱟᱛᱮ ᱛᱮᱦᱮᱧ ᱠᱚ ᱪᱟᱹᱠᱨᱤ ᱠᱟᱱᱟ᱾ ᱱᱚᱣᱟ ᱫᱚ ᱯᱨᱚᱢᱟᱱ ᱢᱮᱱᱟᱜᱼᱟ᱾ ᱟᱹᱰᱤ ᱩᱛᱟᱹᱨ ᱯᱨᱟᱭᱢᱟᱨᱤ ᱢᱟᱥᱴᱟᱨ ᱠᱚ ᱦᱟᱭᱠᱳᱨᱴ ᱨᱮ ᱠᱮᱥ ᱠᱟᱛᱮ ᱠᱚ ᱪᱟᱹᱠᱨᱤ ᱠᱟᱱᱟ᱾ ᱢᱤᱫᱴᱟᱝ ᱱᱟᱨᱥ ᱚᱱᱮ ᱟᱭᱥᱮᱠ ᱠᱟᱨᱚᱱ ᱛᱮ ᱱᱟᱨᱥᱤᱝ ᱴᱨᱮᱱᱤᱝ ᱵᱟᱠᱚ ᱮᱢᱟᱭ ᱠᱟᱱ ᱛᱟᱦᱮᱸᱫ᱾ ᱛᱚ ᱦᱟᱭᱠᱳᱨᱴ ᱨᱮ ᱠᱮᱥ ᱠᱮᱫᱟ, ᱦᱟᱭᱠᱳᱨᱴ ᱨᱮ ᱠᱮᱥ ᱠᱟᱛᱮ ᱚᱨᱰᱟᱨ ᱦᱮᱡ ᱮᱱᱟ, ᱥᱤᱫᱷᱟᱹ ᱩᱱᱤ ᱴᱨᱮᱱᱤᱝ ᱮᱱᱟᱭ, ᱱᱤᱛᱚᱜ ᱪᱟᱹᱠᱨᱤ ᱠᱟᱱᱟᱭ᱾ ᱱᱚᱝᱠᱟᱱᱟᱜ ᱱᱚᱡᱤᱨ ᱢᱮᱱᱟᱜᱼᱟ᱾ ᱞᱮᱠᱤᱱ ᱨᱮᱠᱚᱜᱱᱟᱭᱤᱡᱽ ᱨᱮᱱᱟᱜ ᱫᱟᱭᱤᱛᱛᱚ ᱫᱚ ᱥᱚᱨᱠᱟᱨᱟᱜ ᱠᱟᱱᱟ᱾ ᱥᱚᱨᱠᱟᱨ ᱵᱟᱭ ᱨᱮᱠᱚᱜᱱᱟᱭᱤᱡᱽ ᱮᱫᱟ, ᱟᱭᱟᱜ ᱯᱷᱚᱞᱴ ᱠᱟᱱᱟ᱾ ᱱᱚᱣᱟ ᱫᱚ ᱵᱳᱨᱰᱟᱜ ᱯᱷᱚᱞᱴ ᱫᱚ ᱵᱟᱝ ᱠᱟᱱᱟ᱾ ᱵᱳᱨᱰ ᱫᱚᱭ ᱪᱟᱹᱞᱩ ᱠᱟᱱᱟᱭ ᱟᱨ ᱥᱚᱨᱠᱟᱨ ᱚᱞ ᱠᱟᱛᱮ ᱮᱢᱟᱭ ᱠᱟᱱᱟᱭ᱾ ᱨᱮᱠᱚᱜᱱᱟᱭᱤᱡᱽ ᱫᱟᱭᱤᱛᱛᱚ ᱫᱚ ᱥᱚᱨᱠᱟᱨᱟᱜ ᱠᱟᱱᱟ᱾ ᱟᱫᱚ ᱥᱚᱨᱠᱟᱨ ᱵᱟᱭ ᱨᱮᱠᱚᱜᱱᱟᱭᱤᱡᱽ ᱠᱟᱛᱮ ᱱᱤᱛᱚᱜ ᱠᱚ ᱪᱟᱹᱠᱨᱤ ᱠᱟᱱ ᱛᱮ ᱮᱞᱟᱣ ᱟᱠᱟᱫ ᱜᱮᱭᱟ᱾ ᱟᱫᱚ ᱥᱤᱫᱷᱟᱹ ᱠᱟᱛᱷᱟ ᱠᱟᱱᱟ᱾ ᱮᱠᱫᱚᱢ ᱜᱚᱢᱠᱮ᱾ ᱛᱚ ᱟᱵᱚ ᱳᱭᱮᱥᱴ ᱵᱮᱝᱜᱚᱞ ᱨᱮ ᱱᱤᱛᱚᱜ ᱧᱮᱞᱚᱜ ᱠᱟᱱᱟ ᱥᱟᱱᱛᱟᱲᱤ ᱢᱤᱰᱤᱭᱟᱢ ᱨᱮᱱᱟᱜ ᱥᱠᱩᱞ ᱠᱚ ᱱᱤᱛᱚᱜ ᱟᱯᱟᱛᱚᱛᱚ ᱟᱭᱢᱟ ᱪᱟᱹᱞᱩ ᱟᱠᱟᱱᱟ᱾ ᱛᱚ ᱮᱱᱛᱮ ᱨᱮᱦᱚᱸ ᱚᱱᱟ ᱟᱭᱥᱮᱠ ᱨᱮᱱᱟᱜ ᱱᱤᱛᱚᱜ ᱱᱚᱣᱟ ᱢᱟᱱᱱᱚᱛᱟ ᱱᱤᱛᱚᱜ ᱟᱹᱣᱨᱤ ᱮᱢᱟᱭ᱾ ᱛᱚ ᱱᱚᱣᱟ ᱵᱟᱨᱮᱛᱮ ᱟᱢ ᱪᱮᱫ ᱮᱢ ᱢᱮᱱᱟ? ᱛᱚ ᱵᱟᱝᱜᱟᱞ, ᱱᱚᱰᱮ ᱯᱚᱥᱪᱤᱢ ᱵᱟᱝᱞᱟ ᱨᱮ ᱡᱟᱦᱟᱸ ᱥᱟᱱᱛᱟᱞᱤ ᱢᱤᱰᱤᱭᱟᱢ ᱛᱮ ᱯᱚᱨᱤᱠᱠᱷᱟ ᱪᱟᱞᱟᱜ ᱠᱟᱱᱟ, ᱛᱚ ᱱᱚᱣᱟ ᱫᱚ ᱢᱤᱫ ᱞᱮᱠᱟ ᱫᱚ ᱵᱟᱝᱞᱟ ᱵᱳᱨᱰ ᱨᱮᱱᱟᱜ ᱜᱮ ᱯᱮᱴᱟᱨᱱ, ᱢᱟᱱᱮ ᱵᱟᱝᱞᱟ ᱵᱳᱨᱰ ᱞᱮᱠᱟ ᱜᱮ ᱪᱟᱞᱟᱜ ᱠᱟᱱᱟ᱾ ᱠᱷᱟᱹᱞᱤ ᱟᱵᱚᱣᱟᱜ ᱪᱤᱠᱤ ᱛᱮ ᱚᱱᱟ ᱵᱟᱝᱞᱟ ᱵᱳᱭ ᱠᱚ ᱴᱨᱟᱱᱥᱯᱷᱟᱨ ᱠᱟᱛᱮ ᱠᱚ ᱯᱟᱲᱦᱟᱜ ᱠᱟᱱᱟ, ᱞᱮᱠᱤᱱ ᱚᱱᱟ ᱞᱟᱹᱠᱛᱤ ᱢᱮᱱᱟᱜᱼᱟ, ᱢᱮᱱᱠᱷᱟᱱ ᱟᱞᱟᱜᱽ ᱵᱳᱨᱰ ᱵᱟᱹᱱᱩᱜᱼᱟ᱾ ᱡᱚᱵ ᱛᱚᱠ ᱟᱞᱟᱜᱽ ᱵᱳᱨᱰ ᱵᱟᱭ ᱦᱩᱭᱩᱜᱼᱟ, ᱛᱚᱵ ᱛᱚᱠ ᱚᱱᱟ ᱨᱮᱱᱟᱜ ᱢᱩᱞᱞᱚ ᱫᱚ ᱵᱟᱭ ᱦᱤᱡᱩᱜᱼᱟ᱾ ᱡᱮᱭᱥᱮ ᱱᱚᱰᱮ ᱯᱚᱥᱪᱤᱢ ᱵᱚᱝᱜᱚ ᱵᱤᱫᱷᱟᱱ ᱥᱚᱵᱷᱟ ᱨᱮ ᱥᱟᱱᱛᱟᱞᱤ ᱥᱤᱠᱠᱷᱟ ᱠᱟᱛᱮ ᱢᱤᱫ ᱴᱟᱠᱟ ᱦᱚᱸ ᱵᱤᱞ ᱵᱟᱭ ᱮᱢ ᱟᱠᱟᱫᱼᱟ᱾ ᱵᱟᱭ ᱮᱢ ᱟᱠᱟᱫᱼᱟ ᱢᱟᱱᱮ ᱚᱱᱟ ᱨᱮᱱᱟᱜ ᱫᱚ ᱠᱳᱱᱳ ᱵᱷᱮᱞᱩᱭᱮᱥᱚᱱ ᱵᱟᱭ ᱮᱢ ᱟᱠᱟᱫᱼᱟ᱾ ᱚᱱᱟ ᱫᱚᱭ ᱞᱟᱹᱭᱫᱟ ᱡᱮ ᱥᱟᱱᱛᱟᱞᱤᱧ ᱪᱟᱹᱞᱩ ᱟᱠᱟᱫᱟ, ᱢᱮᱱᱠᱷᱟᱱ ᱡᱮᱭᱥᱮ ᱱᱚᱣᱟ ᱪᱷᱟᱛᱱᱟ ᱵᱞᱚᱠ ᱨᱮᱜᱮ ᱠᱚᱢᱚᱞᱯᱩᱨ ᱨᱮ ᱢᱮᱱᱟᱜᱼᱟ, ᱠᱚᱢᱚᱞᱯᱩᱨ ᱨᱮ ᱥᱟᱱᱛᱟᱞᱤ ᱦᱚᱸ ᱢᱮᱱᱟᱜᱼᱟ ᱟᱨ ᱵᱟᱝᱞᱟ ᱦᱚᱸ ᱢᱮᱱᱟᱜᱼᱟ, ᱢᱮᱱᱠᱷᱟᱱ ᱥᱟᱨᱴᱤᱯᱷᱤᱠᱮᱴ ᱠᱚᱫᱚ ᱡᱚᱛᱚ ᱯᱩᱨᱟᱹ ᱯᱚᱥᱪᱤᱢ ᱵᱚᱝᱜᱚ ᱥᱚᱨᱠᱟᱨᱟᱜ ᱡᱟᱦᱟᱸ ᱢᱚᱫᱽᱫᱷᱚ ᱥᱤᱠᱠᱷᱟ ᱯᱚᱨᱥᱚᱫ ᱟᱱᱰᱟᱨ ᱨᱮᱜᱮ ᱤᱥᱩᱜ ᱠᱟᱱᱟ᱾ ᱟᱨ ᱥᱤᱞᱮᱵᱟᱥ ᱦᱚᱸ ᱚᱱᱟᱜᱮ᱾ ᱢᱮᱱᱠᱷᱟᱱ ᱢᱟᱢᱞᱟ ᱫᱚ ᱱᱚᱣᱟ ᱠᱟᱱᱟ, ᱟᱞᱟᱜᱽ ᱥᱟᱱᱛᱟᱞᱤ ᱵᱳᱨᱰ ᱦᱩᱭᱩᱜ ᱫᱚᱨᱠᱟᱨ ᱠᱟᱱᱟ᱾ ᱥᱟᱱᱛᱟᱞᱤ ᱥᱤᱠᱠᱷᱟ ᱠᱟᱛᱮ ᱡᱚᱵ ᱛᱚᱠ ᱥᱚᱨᱠᱟᱨ 1 ᱴᱟᱠᱟ ᱦᱚᱸ ᱵᱤᱫᱷᱟᱱ ᱥᱚᱵᱷᱟ ᱨᱮ ᱵᱟᱭ ᱵᱚᱨᱚᱫᱟ, ᱚᱱᱟ ᱨᱮᱱᱟᱜ ᱢᱩᱞᱞᱚ ᱫᱚ ᱵᱮᱠᱟᱨ ᱜᱮᱭᱟ᱾ ᱮᱠᱫᱚᱢ ᱜᱚᱢᱠᱮ, ᱢᱤᱫᱴᱮᱱ ᱢᱤᱰᱤᱭᱟᱢ ᱪᱟᱹᱞᱩ ᱞᱮᱠᱟᱛᱮ ᱢᱤᱫᱴᱮᱱ ᱡᱮᱥᱮ ᱟᱞᱟᱫᱟ ᱥᱮᱯᱟᱨᱮᱴ ᱢᱤᱫᱴᱮᱱ ᱮᱠᱟᱰᱮᱢᱤ ᱫᱚᱨᱠᱟᱨ, ᱟᱨ ᱵᱟᱝ ᱟᱞᱟᱫᱟ ᱢᱤᱫ ᱵᱳᱨᱰ ᱫᱚᱨᱠᱟᱨ, ᱟᱨ ᱵᱟᱝᱠᱷᱟᱱ ᱚᱱᱟ ᱵᱷᱟᱥᱟ ᱵᱚᱱ ᱧᱮᱞᱮᱫ ᱜᱮᱭᱟ ᱱᱤᱛᱚᱜ ᱱᱚᱣᱟ ᱥᱟᱱᱛᱟᱞᱤ ᱢᱤᱰᱤᱭᱟᱢ ᱪᱮᱫ ᱞᱮᱠᱟ ᱱᱤᱛᱚᱜ ᱯᱚᱨᱤᱥᱛᱷᱤᱛᱤ ᱨᱮ ᱢᱮᱱᱟᱜᱼᱟ᱾ ᱱᱤᱛᱚᱜ ᱥᱟᱱᱛᱟᱞᱤ ᱢᱤᱰᱤᱭᱟᱢ ᱨᱮᱱᱟᱜ ᱡᱟᱦᱟᱸ ᱠᱚᱥᱪᱮᱱ ᱠᱚ ᱚᱱᱟ ᱵᱮᱝᱜᱚᱞᱤ ᱛᱮᱦᱚᱸ ᱦᱤᱡᱩᱜ ᱠᱟᱱᱟ, ᱛᱚ ᱟᱹᱰᱤ ᱫᱩᱠ ᱵᱩᱡᱷᱟᱹᱜᱼᱟ᱾ ᱱᱤᱛᱚᱜ ᱟᱵᱚ ᱥᱟᱱᱛᱟᱲ ᱠᱚ ᱱᱚᱣᱟ ᱳᱭᱮᱥᱴ ᱵᱮᱝᱜᱚᱞ ᱨᱮ ᱥᱟᱱᱛᱟᱲᱤ ᱢᱤᱰᱤᱭᱟᱢ ᱪᱟᱹᱞᱩ ᱟᱠᱟᱱ ᱨᱮᱦᱚᱸ ᱮᱱᱛᱮ ᱨᱮᱦᱚᱸ ᱥᱮᱯᱟᱨᱮᱴ ᱵᱳᱨᱰ ᱫᱚ ᱟᱹᱣᱨᱤᱭᱟᱜᱼᱟ ᱱᱤᱛ ᱫᱷᱟᱹᱵᱤᱡ᱾ ᱛᱚ ᱥᱮᱯᱟᱨᱮᱴ ᱵᱳᱨᱰ ᱦᱩᱭ ᱞᱮᱱᱠᱷᱟᱱ ᱢᱤᱫᱴᱮᱱ ᱥᱟᱱᱛᱟᱲᱤ ᱢᱤᱰᱤᱭᱟᱢ ᱨᱮᱱᱟᱜ ᱠᱮᱴᱮᱡ ᱢᱟᱪᱷᱟ ᱱᱚᱣᱟ ᱵᱮᱵᱚᱥᱛᱷᱟ ᱱᱚᱰᱮ ᱚᱱᱟ ᱚᱞᱚᱜ ᱯᱟᱲᱦᱟᱜ ᱱᱟᱯᱟᱭ ᱛᱮ ᱪᱟᱹᱞᱩᱜᱼᱟ᱾ ᱢᱮᱱᱠᱷᱟᱱ ᱟᱹᱰᱤ ᱱᱤᱛᱚᱜ ᱫᱩᱠ ᱵᱩᱡᱷᱟᱹᱜᱼᱟ, ᱱᱤᱛᱚᱜ ᱱᱩᱱᱟᱹᱜ ᱜᱟᱱ ᱳᱭᱮᱥᱴ ᱵᱮᱝᱜᱚᱞ ᱨᱮ ᱥᱟᱱᱛᱟᱲ ᱢᱮᱱᱟᱜ ᱵᱚᱱᱟ, ᱮᱱᱛᱮ ᱨᱮᱦᱚᱸ ᱱᱤᱛᱚᱜ ᱱᱚᱣᱟ ᱥᱮᱯᱟᱨᱮᱴ ᱞᱮᱠᱟᱛᱮ ᱵᱳᱨᱰ ᱫᱚ ᱟᱹᱣᱨᱤᱭᱟᱜᱼᱟ᱾ ᱛᱚ ᱜᱚᱢᱠᱮ, ᱦᱳᱭ, ᱱᱚᱣᱟ ᱞᱟᱹᱜᱤᱫ ᱤᱧ ᱫᱤᱥᱚᱢ ᱦᱚᱲ ᱱᱤᱭᱟᱹᱧ ᱢᱮᱛᱟ ᱠᱚᱣᱟ ᱡᱮ ᱡᱟᱦᱟᱸ ᱛᱤᱱᱟᱹᱜ ᱥᱟᱱᱛᱟᱞᱤ ᱯᱟᱹᱨᱥᱤ ᱫᱚᱨᱚᱫᱤᱭᱟᱹ ᱫᱩᱞᱟᱹᱲᱤᱭᱟᱹ ᱢᱮᱱᱟᱜ ᱵᱚᱱᱟ, ᱟᱵᱚᱣᱟᱜ ᱡᱮᱛᱮ ᱦᱚᱲᱟᱜ ᱫᱟᱭᱤᱛᱛᱚ ᱠᱟᱱᱟ ᱡᱷᱟᱲᱠᱷᱚᱸᱰ ᱨᱮ ᱨᱟᱡᱽ ᱵᱷᱟᱥᱟ ᱵᱚ ᱵᱮᱱᱟᱣᱟ ᱟᱨ ᱱᱚᱰᱮ ᱵᱟᱝᱜᱟᱞ ᱨᱮ ᱟᱞᱟᱜᱽ ᱥᱟᱱᱛᱟᱞᱤ ᱥᱤᱠᱠᱷᱟ ᱵᱳᱨᱰ ᱵᱚ ᱵᱮᱱᱟᱣ ᱦᱚᱪᱚᱭᱟ᱾ ᱮᱵᱚᱝ ᱱᱚᱣᱟ ᱨᱮᱱᱟᱜ ᱫᱟᱭᱤᱛᱛᱚ ᱠᱤᱱᱛᱩ ᱥᱚᱨᱠᱟᱨ ᱫᱚ ᱟᱡ ᱛᱮᱫᱚ ᱵᱟᱭ ᱮᱢᱚᱜᱼᱟ, ᱱᱚᱣᱟ ᱫᱚ ᱟᱱᱫᱳᱞᱚᱱ ᱠᱟᱛᱮ ᱦᱟᱛᱟᱣ ᱞᱟᱜᱟᱜᱼᱟ᱾ ᱟᱨ ᱟᱱᱫᱳᱞᱚᱱ ᱞᱮᱠᱷᱟᱱ ᱜᱮᱵᱚ, ᱟᱵᱚ ᱡᱩᱫᱤ ᱥᱟᱸᱜᱮ ᱦᱚᱲ ᱵᱚ ᱟᱱᱫᱳᱞᱚᱱᱟ, ᱵᱷᱟᱥᱟ ᱟᱱᱫᱳᱞᱚᱱ ᱨᱮ ᱪᱮᱫ ᱞᱮᱠᱟ ᱥᱟᱱᱛᱟᱲᱤ ᱯᱟᱹᱨᱥᱤ ᱥᱮᱞᱮᱫ ᱦᱚᱪᱚᱭ ᱞᱟᱹᱜᱤᱫ ᱪᱮᱫ ᱞᱮᱠᱟ ᱥᱟᱱᱛᱟᱲᱤ ᱵᱷᱟᱥᱟ ᱢᱳᱨᱪᱟ ᱨᱮ ᱡᱮᱛᱮ ᱥᱚᱝᱜᱚᱴᱷᱚᱱ ᱢᱤᱫ ᱠᱟᱛᱮ ᱟᱱᱫᱳᱞᱚᱱ ᱨᱟᱠᱟᱵ ᱮᱱᱟ ᱵᱷᱟᱥᱟ ᱥᱮᱞᱮᱫ ᱨᱮᱱᱟᱜ, ᱱᱤᱛᱚᱜ ᱡᱮᱛᱮ ᱠᱷᱚᱱ ᱢᱟᱨᱟᱝ ᱫᱚ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱵᱮᱱᱟᱣ, ᱤᱱᱟᱹ ᱛᱟᱭᱚᱢ ᱫᱚ ᱯᱚᱥᱪᱤᱢ ᱵᱟᱝᱞᱟ ᱨᱮ ᱟᱞᱟᱫᱟ ᱥᱤᱠᱠᱷᱟ ᱵᱳᱨᱰ ᱵᱮᱱᱟᱣ ᱮᱵᱚᱝ ᱥᱟᱱᱛᱟᱞᱤ ᱥᱤᱠᱠᱷᱟ ᱠᱷᱟᱹᱛᱤᱨ ᱵᱤᱫᱷᱟᱱ ᱥᱚᱵᱷᱟ ᱨᱮ ᱵᱟᱡᱮᱴ ᱦᱩᱭᱩᱜᱼᱟ, ᱛᱚᱵᱮ ᱠᱷᱟᱱ ᱜᱮ ᱥᱤᱠᱠᱷᱟ ᱨᱮᱱᱟᱜ ᱯᱨᱳᱜᱨᱮᱥ ᱦᱩᱭᱩᱜᱼᱟ᱾ ᱵᱟᱠᱷᱟᱡ ᱡᱟᱦᱟᱸ ᱵᱳᱨᱰ ᱨᱮᱱᱟᱜ ᱵᱟᱡᱮᱴ ᱵᱟᱹᱱᱩᱜᱼᱟ, ᱚᱱᱟ ᱵᱳᱨᱰ ᱫᱚ ᱵᱮᱠᱟᱨ ᱜᱮᱭᱟ ᱟᱨ ᱞᱟᱦᱟᱱᱛᱤ ᱦᱚᱸ ᱵᱟᱭ ᱞᱟᱦᱟᱱᱛᱤᱜᱼᱟ᱾ ᱚᱱᱟᱛᱮ ᱟᱯᱱᱟᱨ ᱢᱚᱱ ᱠᱩᱥᱤ ᱪᱟᱞᱟᱜ ᱠᱟᱱᱟ᱾ ᱱᱚᱰᱮ ᱵᱚᱱ ᱧᱮᱞ ᱧᱟᱢᱮᱫ ᱜᱮᱭᱟ, ᱱᱚᱣᱟ ᱳᱭᱮᱥᱴ ᱵᱮᱝᱜᱚᱞ ᱵᱳᱨᱰ ᱨᱮ ᱧᱮᱞᱚᱜᱚᱜ ᱠᱟᱱᱟ, ᱥᱟᱶᱛᱟᱞᱤ ᱢᱤᱰᱤᱭᱟᱢ ᱛᱮ ᱡᱟᱦᱟᱸᱭ ᱠᱚ ᱵᱷᱚᱨᱛᱤᱜ ᱠᱟᱱᱟ ᱵᱟᱝᱞᱟ ᱥᱠᱩᱞ ᱨᱮ, ᱩᱱᱠᱩ ᱥᱟᱶᱛᱟᱞᱤ ᱪᱤᱠᱤ ᱛᱮᱫᱚ ᱵᱟᱹᱱᱩᱜ ᱠᱟᱫᱟ, ᱵᱟᱝᱞᱟ ᱚᱠᱠᱷᱚᱨ ᱛᱮ ᱢᱮᱱᱟᱜ ᱠᱟᱫᱟ, ᱵᱟᱝᱞᱟ ᱦᱚᱨᱚᱯ ᱛᱮ ᱢᱮᱱᱟᱜ ᱠᱟᱫᱟ᱾ ᱢᱮᱱᱠᱷᱟᱱ ᱱᱚᱰᱮ ᱫᱚ ᱥᱯᱮᱥᱟᱞᱤ ᱵᱷᱟᱵᱽᱛᱮ ᱪᱤᱠᱤ ᱛᱮ ᱪᱷᱟᱯᱟᱭᱚᱜ ᱠᱟᱱᱟ, ᱪᱤᱠᱤ ᱛᱮᱠᱚ ᱚᱞ ᱮᱫᱟ᱾ ᱱᱤᱭᱟᱹ ᱵᱟᱠᱷᱨᱟ ᱛᱮ ᱫᱤᱥᱚᱢ ᱡᱟᱠ ᱞᱟᱹᱜᱤᱫ ᱪᱮᱫ ᱞᱮᱠᱟᱱ ᱥᱟᱸᱫᱮᱥᱮᱢ ᱫᱚᱦᱚᱭᱟ? ᱫᱮᱠᱷᱚ, All India Santali Education Council ᱫᱚ 2003 ᱥᱟᱞ ᱨᱮᱱᱟᱜ 30 ᱰᱤᱥᱮᱢᱵᱚᱨ ᱨᱮ ᱱᱚᱣᱟ ᱫᱚ ᱢᱟᱱᱮ ᱴᱨᱟᱥᱴ ᱨᱮᱡᱤᱥᱴᱟᱨ ᱮᱱᱟ, All India Santali Education Council ᱱᱚᱣᱟ ᱴᱨᱟᱥᱴ ᱨᱮᱡᱤᱥᱴᱟᱨ ᱮᱱᱟ᱾ ᱟᱨ 2004 ᱠᱷᱚᱱ ᱞᱮᱛᱟᱲ ᱛᱮᱦᱮᱧ ᱦᱟᱹᱵᱤᱡ ᱥᱟᱱᱛᱟᱞᱤ ᱯᱟᱹᱨᱥᱤ ᱚᱞᱪᱤᱠᱤ ᱟᱠᱷᱚᱨ ᱛᱮᱜᱮ ᱱᱚᱜᱼᱚᱭ ᱯᱚᱨᱤᱠᱠᱷᱟ ᱠᱚ ᱦᱮᱡ ᱟᱠᱟᱱᱟ᱾ ᱟᱨ ᱱᱚᱣᱟ ᱫᱚ ᱱᱚᱰᱮ ᱫᱚ ᱴᱳᱴᱟᱞ ᱥᱟᱱᱛᱟᱞᱤ ᱢᱤᱰᱤᱭᱟᱢ ᱞᱮᱠᱟᱛᱮ ᱪᱟᱞᱟᱜ ᱠᱟᱱᱟ, ᱴᱳᱴᱟᱞ ᱢᱤᱰᱤᱭᱟᱢ᱾ ᱱᱚᱸᱰᱮ ᱫᱚ ᱟᱞᱟᱜᱽ ᱵᱳᱨᱰ ᱥᱟᱱᱛᱟᱞᱤ ᱟᱨ ᱯᱩᱨᱟᱹ ᱵᱳᱨᱰ ᱦᱚᱸ ᱟᱞᱟᱫᱟ, ᱟᱨ ᱯᱩᱨᱟᱹ ᱢᱟᱱᱮ ᱡᱟᱦᱟᱸ ᱛᱤᱱᱟᱹᱜ ᱥᱟᱵᱡᱮᱠᱴ ᱡᱚᱛᱚ ᱥᱟᱱᱛᱟᱞᱤ ᱛᱮᱜᱮ, ᱚᱞᱪᱤᱠᱤ ᱟᱠᱷᱚᱨ ᱛᱮᱜᱮ ᱱᱚᱸᱰᱮ ᱜᱤᱫᱽᱨᱟᱹ ᱯᱚᱨᱤᱠᱠᱷᱟ ᱠᱚ ᱮᱢᱮᱜᱼᱟ᱾ ᱟᱨ ᱚᱱᱟ ᱫᱚ ᱜᱤᱫᱽᱨᱟᱹ ᱠᱚᱴᱷᱮᱱ ᱟᱯᱮ ᱛᱚᱞᱟᱥ ᱟᱪᱪᱷᱟ ᱜᱚᱢᱠᱮ, ᱱᱚᱰᱮ ᱦᱟᱭᱟᱨ ᱥᱮᱠᱮᱱᱰ ᱯᱚᱨᱮ ᱫᱚ ᱱᱚᱰᱮ ᱡᱮᱢᱚᱱ ᱵᱮᱝᱜᱚᱞᱤ ᱛᱮ ᱟᱵᱚ ᱵᱚᱱ ᱵᱟᱲᱟᱭᱟ, ᱵᱤᱮ ᱢᱮᱱᱟᱜᱼᱟ, ᱚᱱᱠᱟ ᱱᱚᱣᱟ ᱥᱟᱱᱛᱟᱞᱤ ᱱᱚᱣᱟ ᱦᱟᱭᱟᱨ ᱥᱮᱠᱮᱱᱰ ᱯᱚᱨᱮ ᱟᱨᱚ ᱱᱚᱱᱛᱮ ᱪᱮᱛᱟᱱ ᱥᱮᱱᱟᱜ ᱚᱱᱠᱟ ᱚᱞᱚᱜ ᱯᱟᱲᱦᱟᱣ ᱨᱮᱱᱟᱜ ᱵᱮᱵᱚᱥᱛᱷᱟ ᱱᱚᱝᱠᱟ ᱢᱮᱱᱟᱜᱼᱟ? ᱟᱨ ᱱᱤᱛ ᱦᱟᱹᱵᱤᱡ ᱛᱚ All India Santali Education Council ᱠᱷᱚᱡ ᱫᱚ ᱱᱚᱝᱠᱟᱱᱟᱜ ᱵᱟᱹᱱᱩᱜᱼᱟ᱾ ᱡᱚᱵ ᱛᱚᱠ ᱱᱚᱣᱟ 10 ᱞᱮᱵᱮᱞ ᱨᱮᱠᱚᱜᱱᱟᱭᱤᱡᱽ ᱵᱟᱭ ᱦᱩᱭᱩᱜᱼᱟ, ᱚᱱᱟ ᱡᱩᱫᱤ ᱱᱚᱣᱟ ᱵᱟᱭ ᱦᱩᱭ ᱞᱮᱱᱠᱷᱟᱱ, ᱦᱟᱱᱮ ᱜᱨᱮᱡᱩᱭᱮᱥᱚᱱ ᱯᱟᱲᱦᱟᱣ ᱠᱟᱛᱮ ᱦᱚᱸ ᱩᱱᱟᱹᱜ ᱮᱠᱴᱟ ᱢᱟᱱᱱᱚᱛᱟ ᱵᱟᱭ ᱦᱤᱡᱩᱜᱼᱟ᱾ ᱚᱱᱟ ᱞᱟᱹᱜᱤᱫ ᱛᱮ All India Santali Education Council ᱨᱮᱱ ᱪᱮᱭᱟᱨᱢᱮᱱ ᱯᱟᱞᱮᱱ ᱱᱚᱣᱟ ᱜᱮᱭ ᱩᱭᱦᱟᱹᱨ ᱟᱠᱟᱫᱼᱟ, ᱱᱚᱣᱟ ᱢᱟᱲᱟᱝ ᱤᱧ ᱨᱮᱠᱚᱜᱱᱟᱭᱤᱡᱽ ᱞᱮᱠᱟ᱾ ᱟᱫᱚ ᱚᱱᱟ ᱵᱤᱥᱚᱭ ᱛᱮ ᱡᱩᱫᱤ ᱟᱯᱮ ᱵᱟᱹᱲᱛᱤ ᱠᱟᱭᱛᱮ ᱵᱟᱰᱟᱭ ᱥᱟᱱᱟ ᱯᱮᱭᱟ, ᱛᱟᱦᱚᱞᱮ ᱱᱚᱣᱟ ᱨᱮᱱ ᱡᱟᱦᱟᱸᱭ ᱪᱮᱭᱟᱨᱢᱮᱱ ᱠᱟᱱᱟᱭ ᱥᱟᱞᱠᱷᱟᱱ ᱢᱩᱨᱢᱩ, ᱩᱱᱤ ᱴᱷᱮᱱ ᱟᱯᱮ ᱯᱮ ᱪᱟᱞᱟᱣ ᱫᱟᱲᱮᱭᱟᱜᱼᱟ, ᱢᱤᱰᱤᱭᱟ ᱵᱟᱞᱟ, ᱩᱱᱤ ᱴᱷᱮᱱ ᱡᱮᱛᱮ ᱞᱮᱠᱟᱱᱟᱜ ᱰᱤᱴᱮᱞᱥ ᱯᱮ ᱵᱟᱰᱟᱭ ᱫᱟᱲᱮᱭᱟᱜᱼᱟ᱾ ᱚᱱᱟ ᱫᱚ ᱤᱧᱟᱹᱜ ᱢᱚᱪᱟ ᱠᱷᱚᱱ ᱞᱟᱹᱭ ᱫᱚ ᱵᱟᱭ ᱥᱚᱵᱷᱟᱜᱼᱟ᱾ ᱜᱚᱢᱠᱮ ᱢᱮᱱ ᱠᱮᱫ ᱜᱮᱭᱟᱭ, ᱱᱚᱣᱟ All India Santali Education Council Board ᱠᱷᱚᱱ ᱢᱤᱫ ᱢᱟᱪᱮᱫ ᱮ ᱧᱟᱢ ᱟᱠᱟᱫᱟᱭ᱾ ᱛᱚ ᱩᱱᱤ ᱜᱚᱢᱠᱮᱭᱟᱜ ᱠᱟᱛᱷᱟ ᱵᱚᱱ ᱦᱟᱛᱟᱣ ᱛᱟᱭᱟ ᱛᱮᱦᱮᱧ ᱥᱴᱩᱰᱤᱭᱳ ᱨᱮᱠᱚᱨᱰ ᱵᱟᱠᱷᱨᱟ ᱛᱮ, ᱟᱨ ᱱᱚᱣᱟ ᱚᱞ ᱤᱱᱰᱤᱭᱟ ᱵᱳᱨᱰ ᱨᱮ ᱯᱟᱲᱦᱟᱣ ᱠᱟᱛᱮ ᱪᱮᱫ ᱞᱮᱠᱟᱱ ᱱᱚᱣᱟ ᱥᱟᱨᱴᱤᱯᱷᱤᱠᱮᱴ ᱨᱮᱱᱟᱜ ᱜᱩᱱ ᱢᱮᱱᱟᱜ ᱟᱠᱟᱫᱟ, ᱪᱮᱫ ᱞᱮᱠᱟᱱ ᱡᱚᱥ ᱢᱮᱱᱟᱜ ᱟᱠᱟᱫᱟ, ᱪᱮᱫ ᱞᱮᱠᱟᱱ ᱫᱟᱲᱮ ᱢᱮᱱᱟᱜ ᱟᱠᱟᱫᱟ, ᱪᱮᱫ ᱞᱮᱠᱟᱱ ᱯᱟᱣᱟᱨ ᱢᱮᱱᱟᱜ ᱟᱠᱟᱫᱟ, ᱟᱨ ᱱᱤᱭᱟᱹ ᱥᱟᱨᱴᱤᱯᱷᱤᱠᱮᱴ ᱚᱠᱟ ᱚᱠᱟ ᱠᱟᱹᱢᱤ ᱨᱮ ᱞᱟᱜᱟᱣ ᱫᱟᱲᱮᱭᱟᱜᱼᱟ, ᱟᱡ ᱱᱤᱭᱟᱹ ᱥᱟᱨᱴᱤᱯᱷᱤᱠᱮᱴ ᱦᱟᱛᱟᱣ ᱠᱟᱛᱮ ᱪᱮᱫ ᱞᱮᱠᱟᱱ ᱚᱨᱡᱚᱱ ᱟᱠᱟᱫᱟᱭ, ᱥᱤᱠᱠᱷᱟᱭ ᱚᱨᱡᱚᱱ ᱟᱠᱟᱫᱟᱭ, ᱟᱨ ᱪᱮᱫ ᱠᱟᱹᱢᱤ ᱨᱮ ᱞᱟᱜᱟᱣ ᱟᱠᱟᱫᱟᱭ, ᱥᱟᱱᱟᱢ ᱞᱮᱠᱟᱱᱟᱜ ᱠᱟᱛᱷᱟᱭ ᱟᱸᱡᱚᱢ ᱟᱵᱚᱱᱟ ᱱᱩᱭ ᱜᱚᱢᱠᱮᱭᱟᱜ ᱢᱚᱪᱟ ᱟᱲᱟᱝ ᱠᱷᱚᱱ ᱜᱮ᱾ ᱜᱚᱢᱠᱮ, ᱱᱚᱣᱟ ᱵᱤᱸᱫᱩ ᱪᱟᱸᱫᱟᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱡᱚᱦᱟᱨ ᱜᱮ᱾ গয়ারাম পরামানিক। আচ্ছা। আর ছাতনা থানাতেই বাড়ি, আর জিদুড়িয়া গ্রাম। আপনার পেশা? পেশা প্রাথমিক শিক্ষক। প্রাথমিক শিক্ষক, আচ্ছা। আমরা আজকে জানতে পারলাম যে আপনি এই আসেক বোর্ড থেকে টিচারের ইয়ে করছেন, কাজ করছেন আর কি। না, আইসেক বোর্ড থেকে এটা বলা যাবে না, মানে আইসেক বোর্ড থেকে আমি পড়াশোনা করেছি সাঁওতালি ভাষায়, কিন্তু চাকরিটা পেয়েছি ওয়েস্ট বেঙ্গল যেটা বোর্ড, ওখান থেকে ভোকেশনাল বলে একটা কোর্স হয়, ভোকেশনাল থেকে এইচএস এবং সাপোর্টিং ডকুমেন্ট হিসেবে রিডিং, রাইটিং, স্পিকিং, এই যে একটা যখন ডিক্লারেশন বেরোয় তখন ওই জায়গাটা থাকে যে অলচিকির জন্যে ডিক্লারেশন বেরোয় যে রিডিং, রাইটিং অ্যান্ড স্পিকিং, এই জন্যে যদি কারো সাপোর্টিং ডকুমেন্টস থাকে, যদি ওখানে ডকুমেন্টস বলে না, কিন্তু ডকুমেন্টস মাস্ট চায়, সেইখান থেকে আইসেককে মান্যতা দিয়েছে। অবশ্যই এইবারে, এই বছরই মার্চে, 2025-এ মার্চ, একটা কেস হয়েছিল, যেটা দময়ন্তী মণ্ডল মনে হয়, ওই দিনাজপুরের, সে চাইছিল ওসেকার থেকে একটা সার্টিফিকেট নিয়ে, কিন্তু তার বাংলাতে বা অন্য কোনো বোর্ডে কোনো সার্টিফিকেট ছিল না। সে চেয়েছিল যে আমি ওই ওসেকার থেকেই করতে চাই প্রাইমারি টিচার, কিন্তু সেই কেসে মান্যতা দেয়নি হাইকোর্ট, যে বলছে যে ওসেকা থাকতে হবে বা আইসেক থাকতে হবে, ঠিক আছে, কিন্তু যেটা কাট অফ মার্ক, মানে মিনিমাম আর কি, 45 মার্ক মাধ্যমিক ওয়েস্ট বেঙ্গল বোর্ড বা আইসেক, আইসেক না, ওই ওয়েস্ট বেঙ্গল বোর্ড বা অন্য যে বোর্ডগুলো রেকগনাইজ, রেকগনাইজ বোর্ড। সেই সব বোর্ড। আর আইসেক হচ্ছে একটা ট্রাস্ট, এই কথাটা কিন্তু ডিআই সাহেব বা এসআই এরা সব, তারাও বলেছিলেন যে এটা হচ্ছে ট্রাস্ট, এটা সাপোর্টিং ডকুমেন্টস ঠিক আছে, কিন্তু আপনাকে যদি চাকরি করতে হয় তাহলে যেটা মিনিমাম কোয়ালিফিকেশান, মাধ্যমিক এবং এইচএস 55, 45, আর ডিএড মাস্ট। এর সাথে যদি সাঁওতালি ভাষার জন্যে কোনো এমনি যদিও ডিক্লারেশন নেই কোনো ডকুমেন্টস, কিন্তু তবুও আপনাকে একটা ডকুমেন্টস হিসাবে দিতে হবে আইসেক রেকগনাইজেশন। কিন্তু আমি আইসেক থেকে দিয়েছিলাম এবং আইসেককে আমার ম্যাট্রিক লেভেল দিয়েছিলাম, সে মান্যতা দিয়েছে, ডিআই মান্যতা দিয়েছে। আপনি বলবেন এই আইসেক বিষয়ে? হ্যাঁ, আইসেক অনেক ভালো রেকগনাইজেশন। এখানে পড়াশোনাটা খুব ভালো হয়। অন্য কোনো বোর্ড থেকে আমি পড়িনি সাঁওতালি ভাষা, কিন্তু এখানে পড়াশোনাটা ভালো হয়। আমি 2010-এ ম্যাট্রিক, এবং তখনই চালু হয় 2 বছরের এইচএস। তখন 11 এবং 13-তে আমার এইচএসও হয় পরপর। ধনেশ্বরদা আমাকে খুব ভালো হেল্প করেছিলেন, এবং তার ফলে এই যে ডিগ্রিটার, এটা যেখানেই যাক, হয়তো হাইকোর্ট বা হাইকোর্ট পর্যন্ত জানি, হাইকোর্ট পর্যন্ত এর মান্যতা আছে, এটা কিন্তু জোর গলায় বলতে পারি। ᱛᱚ ᱱᱩᱭ ᱜᱚᱢᱠᱮ ᱠᱟᱛᱷᱟ ᱵᱚᱱ ᱟᱸᱡᱚᱢ ᱠᱮᱫᱟ᱾ ᱟᱨ ᱢᱤᱫ ᱜᱚᱢᱠᱮ ᱵᱚᱱ ᱧᱟᱢ ᱠᱟᱫᱮᱭᱟ, ᱡᱟᱦᱟᱸᱭ ᱫᱚ ᱪᱷᱟᱹᱛᱤᱠ ᱡᱟᱹᱛᱤ ᱦᱩᱭ ᱠᱟᱛᱮ ᱨᱮᱦᱚᱸ ᱥᱟᱶᱛᱟᱞᱤ ᱵᱳᱨᱰ ᱛᱮ ᱥᱤᱠᱠᱷᱟ ᱚᱨᱡᱚᱱ ᱠᱟᱛᱮ ᱟᱡ ᱪᱟᱹᱠᱨᱤ ᱦᱟᱢᱮᱴ ᱟᱠᱟᱫᱟᱭ᱾ ᱩᱱᱤᱭᱟᱜ ᱢᱚᱪᱟ ᱠᱷᱚᱱ ᱵᱚᱱ ᱟᱸᱡᱚᱢ ᱛᱟᱭᱟ ᱛᱮᱦᱮᱧ ᱪᱮᱫ ᱞᱮᱠᱟ ᱵᱷᱟᱵᱽᱛᱮ ᱧᱟᱢ ᱠᱮᱫᱟᱭ ᱪᱟᱹᱠᱨᱤ, ᱪᱮᱫ ᱞᱮᱠᱟ ᱵᱷᱟᱵᱽᱛᱮ ᱪᱮᱠᱟ ᱠᱮᱫᱟᱭ, ᱵᱚᱱ ᱟᱸᱡᱚᱢ ᱛᱟᱭᱟ᱾ ᱥᱟᱨ, ᱵᱤᱸᱫᱩ ᱪᱟᱸᱫᱟᱱ ᱤᱭᱩᱴᱤᱭᱩᱵ ᱪᱮᱱᱮᱞ ᱯᱚᱠᱠᱷᱚ ᱛᱷᱮᱠᱮ ᱱᱚᱢᱚᱥᱠᱟᱨ᱾ হ্যাঁ, বলুন। স্যার, আপনার পরিচয়? হ্যাঁ, আমার পরিচয়, আমার শ্রীকান্ত রায় আমার নাম। আমার বাড়ি হচ্ছে কমলপুর, পাটজুড়ি আগোয়া গ্রাম, ঠিক আছে? ওখান থেকে আমি এখানে এসেছি। আজ এক্সাম আছে, সেই এক্সাম দেখার জন্যে যে কেমন কি চলছে। তা পেশায়? হ্যাঁ, পেশায় এখন আমি বর্তমানে অ্যাক্সিস ব্যাংকে জব করি। এই অলচিকি পড়াই করে সেই সার্টিফিকেট আমার ভেরিফিকেশন হয়ে সেই সার্টিফিকেট থেকে আমি আজ জব করছি অ্যাক্সিস ব্যাংকে। আচ্ছা, কিভাবে আপনি এই অ্যাক্সিস ব্যাংকে জব করছেন, একটু যদি বিস্তারিতভাবে বলতেন না, খুব ভালো হয়। আমার বর্তমানে বাংলা মিডিয়ামে এইচএস ছিল না, তারপরে এখানে আমি primary, middle, matric, IA first year, second year complete করেছিলাম। তারপরে কমপ্লিট করার পরে আমি অ্যাক্সিস ব্যাংকে একটা ফার্স্ট টাইম জব পেয়ে যাই, ঠিক আছে, এইচএস লেভেলে। তারপরে এখন সেটা গ্র্যাজুয়েশনে উপরে চলে গেছি। তাহলে 2014 সালে মনে হয় সেকেন্ড ইয়ার আমার কমপ্লিট হয়ে গেছে, ঠিক আছে। 2014 সালে সেকেন্ড ইয়ার কমপ্লিট হয়েছিল। তারপরে আমি লকডাউনের পরে 22-23 সালে আমি অ্যাক্সিস ব্যাংকে জবটা পেয়েছি। তো আজ 3 বছর আমার এই জব কমপ্লিট আছে এবং এই অলচিকির যে সার্টিফিকেট আমি অর্জন করেছি পড়াশোনা করে, সেই সার্টিফিকেট থেকেই আমি এই জবটা পেয়েছি। আচ্ছা স্যার, আপনি এই আইসেকের বোর্ডের ব্যাপারে কি করে জানলেন? এখানে এই যে স্যার একটু আগেই যিনি, উনি করেছে। আমার আরও দু চারজন বন্ধু আছে, তারা হয়তো আজ গ্রুপ ডি এ রেলে পেয়ে গেছে। আদার্স আরও একজন ছিল জিলদারে, আমাদের এই জিলদা গ্রামের মহিলা, যেন কি কর্মকার নামটা ছিল ঠিক, একই সাথে কম বেশি করে পড়াশোনা করেছি। হয়তো আমার হয়তো মিডিলে ছিল, ও ম্যাট্রিকে ছিল, আমার ফার্স্ট ইয়ার ছিল, ও সেকেন্ড ইয়ারে চলছিল। এইভাবে উনি আজ বিএসসি নার্সিং কমপ্লিট করেছে। আর একজন ছিল সুমন্ত বলে নাম, উনিও গ্রুপ ডি এ রেলে কাজ করছে। আজ উনি এই জায়গায় উপস্থিত হতে পারেনি। এবং বেনাগুড়িয়ার একজন ছিল বাঙালি, বিশ্বজিৎ রায় বলেছিল, সেও আজ এইখানে প্রেজেন্ট হতে পারেনি। ওরা সে অলচিকি থেকে ইয়ে হ্যাঁ, করেছিল? অলচিকি থেকে, হ্যাঁ, অলচিকি থেকেই করেছে। এবং আমার সঙ্গেও আরও দুজন মহিলা ছিল, সেটা ছিল এদিকে যে মণিহারার আগে জোড়থল গ্রামের সমাপ্তি রায় বলেছিল, উনিও আজকে এই সার্টিফিকেট নিয়েছে, কিন্তু ও জব করেনি এখন বর্তমানে। তো উনিও নার্সিংয়ের ট্রেনিংয়ের আশাতে আছে।